ᱱᱚᱣᱟ ᱴᱟᱺᱰᱤ ᱨᱮᱵᱚᱱ ᱡᱟᱨᱣᱟ ᱟᱠᱟᱱ, ᱢᱟᱲᱟᱝ ᱨᱮ ᱱᱚᱰᱮᱱᱤᱡ ᱢᱟᱹᱡᱷᱤ ᱵᱟᱵᱟ, ᱢᱟᱹᱡᱷᱤ ᱜᱚᱜᱚ, ᱡᱚᱜᱽ ᱢᱟᱹᱡᱷᱤ ᱯᱟᱨᱟᱱᱤᱠ ᱠᱚ, ᱵᱟᱵᱟ ᱠᱚ, ᱵᱚᱭᱦᱟ ᱠᱚ, ᱜᱚ ᱢᱤᱥᱨᱟ ᱜᱤᱫᱽᱨᱟᱹ ᱠᱚ, ᱟᱨ ᱡᱚᱛᱚ ᱡᱩᱣᱟᱹᱱ ᱠᱚᱲᱟ ᱠᱚ, ᱢᱟᱲᱟᱝ ᱨᱮ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ ᱤᱧ ᱮᱢᱟᱯᱮ ᱠᱟᱱᱟ᱾ ᱟᱫᱚ ᱯᱟᱥᱮᱡ ᱵᱟᱯᱮ ᱧᱮᱞ ᱟᱠᱟᱫᱤᱧᱟ ᱢᱮᱫ ᱢᱩᱴᱷᱟᱹᱱ ᱦᱚᱸ, ᱟᱨ ᱟᱲᱟᱝ ᱦᱚᱸ ᱵᱟᱯᱮ ᱟᱸᱡᱚᱢ ᱵᱟᱲᱟ ᱟᱠᱟᱫᱟ᱾ ᱟᱨ ᱚᱠᱟᱨᱮᱱ ᱠᱟᱱᱟᱭ, ᱚᱠᱟᱨᱮᱱ ᱠᱟᱱᱟᱭ ᱵᱟᱝ᱾ ᱟᱫᱚ ᱢᱟᱲᱟᱝ ᱨᱮ ᱱᱚᱣᱟ ᱜᱤᱧ ᱞᱟᱹᱭ ᱟᱯᱮᱭᱟ, ᱤᱧ ᱫᱚ ᱵᱳᱨᱤᱭᱳ ᱵᱤᱫᱷᱟᱱ ᱥᱚᱵᱷᱟ ᱠᱷᱮᱛᱨᱚ ᱨᱮᱱ ᱮᱢᱮᱞᱮ ᱠᱟᱹᱱᱟᱹᱧ᱾ ᱟᱨ ᱱᱤᱛ ᱠᱷᱚᱱ ᱫᱚ ᱵᱟᱝ, ᱱᱚᱣᱟ ᱨᱟᱡᱽ ᱵᱟᱝ ᱵᱷᱮᱜᱟᱨ ᱠᱟᱱ ᱛᱟᱦᱮᱸᱜᱼᱟ, ᱚᱱᱟ ᱠᱷᱚᱱ ᱞᱟᱦᱟ ᱠᱷᱚᱱ ᱢᱤᱱᱟᱹᱧᱟ, ᱚᱠᱟ ᱫᱚ ᱨᱟᱸᱪᱤ ᱵᱟᱹᱭᱥᱤ ᱨᱮᱞᱮ ᱫᱩᱲᱩᱵ ᱠᱟᱜ ᱛᱟᱦᱮᱸᱫ᱾ ᱟᱫᱚ ᱤᱧᱟᱹᱜ ᱧᱩᱛᱩᱢ ᱨᱚᱵᱤᱱ ᱦᱮᱢᱵᱨᱚᱢ, ᱵᱳᱨᱤᱭᱳ ᱵᱤᱫᱷᱟᱱ ᱥᱚᱵᱷᱟ ᱮᱢᱮᱞᱮ᱾ ᱟᱫᱚ ᱛᱮᱦᱮᱧ ᱱᱚᱰᱮ ᱦᱤᱡᱩᱜ ᱨᱮᱭᱟᱜ ᱡᱟᱹᱨᱩᱲ ᱪᱮᱫᱟᱜ ᱯᱟᱲᱟᱣ ᱟᱹᱫᱤᱧᱟ? ᱟᱵᱚᱨᱮᱱ ᱜᱩᱨᱩᱡᱤ ᱥᱤᱵᱩ ᱥᱚᱨᱮᱱ ᱠᱟᱹᱴᱩᱵ ᱥᱟᱵ ᱠᱟᱛᱮ ᱨᱟᱡᱽᱱᱤᱛᱤ ᱪᱮᱫ ᱟᱹᱫᱤᱧ ᱛᱟᱦᱮᱸᱜᱼᱟ᱾ ᱟᱨ ᱩᱱᱤᱭᱟᱜ ᱢᱮᱱ ᱞᱮᱠᱟ ᱛᱮᱜᱮ ᱱᱚᱜᱼᱚᱭ ᱟᱭᱢᱟ ᱵᱚᱪᱷᱚᱨ ᱮᱢᱮᱞᱮ ᱨᱮ ᱢᱤᱱᱟᱹᱧᱟ᱾ ᱢᱤᱫ ᱫᱚᱢ ᱫᱤᱥᱟᱹᱧ ᱦᱟᱨᱟᱣ ᱞᱮᱱᱟ ᱚᱱᱟ ᱢᱳᱫᱤᱭᱟᱜ ᱞᱟᱦᱟᱨ ᱨᱮ᱾ ᱚᱲᱟᱜ ᱚᱲᱟᱜ ᱯᱟᱭᱥᱟ ᱠᱚ ᱦᱟᱹᱴᱤᱧ ᱠᱮᱫᱟ᱾ ᱯᱟᱭᱥᱟ ᱵᱟᱝᱛᱮ 211 ᱵᱷᱳᱴ ᱛᱮᱧ ᱦᱟᱨᱟᱣ ᱞᱮᱱᱟ᱾ ᱢᱮᱱᱠᱷᱟᱱ ᱫᱚᱥᱨᱟ ᱫᱚᱢ ᱟᱨᱦᱚᱸ ᱡᱤᱛᱟᱹᱣ ᱦᱩᱭᱱᱟ᱾ ᱟᱫᱚ ᱛᱮᱦᱮᱧ ᱱᱚᱰᱮ ᱪᱮᱫᱟᱜ ᱤᱧ ᱦᱮᱡ ᱮᱱᱟ? ᱪᱮᱫᱟᱜ ᱫᱤᱱ ᱨᱟᱛ ᱤᱧ ᱫᱟᱬᱟᱱ ᱠᱟᱱᱟ? ᱛᱤᱨᱮ ᱛᱚᱵᱮ ᱤᱧ 4:30 ᱵᱟᱡᱮ ᱤᱧ ᱜᱷᱳᱥᱚᱱᱟ ᱠᱮᱫᱟ ᱡᱮ ᱫᱤᱥᱚᱢ ᱦᱚᱲ ᱠᱚ ᱠᱷᱚᱡᱚᱜ ᱠᱟᱱᱟ ᱱᱩᱭ ᱵᱟᱝ ᱮᱢᱟᱭ ᱨᱮᱭᱟᱜ, ᱯᱷᱤᱨ ᱵᱷᱤ ᱟᱨᱦᱚᱸ ᱩᱱᱤ ᱠᱚ ᱮᱢᱟᱫᱮᱭᱟ᱾ ᱚᱱᱟ ᱤᱭᱟᱹᱛᱮ ᱤᱧ ᱜᱷᱳᱥᱚᱱᱟ ᱠᱮᱫᱟ ᱱᱤᱨᱫᱚᱞᱤᱭᱟᱹᱧ ᱛᱤᱸᱜᱩᱜᱼᱟ᱾ ᱱᱤᱨᱫᱚᱞᱤᱭᱟᱹ ᱛᱤᱨᱮᱧ ᱜᱷᱳᱥᱚᱱᱟ ᱠᱮᱫᱟ, ᱛᱚ ᱟᱭᱢᱟ ᱯᱟᱨᱴᱤ ᱠᱚ ᱢᱤᱛᱟᱹᱧ ᱠᱟᱱᱟ ᱟᱞᱮᱭᱟᱜ ᱯᱟᱨᱴᱤ ᱠᱷᱚᱱ ᱞᱟᱹᱲᱦᱟᱹᱭ ᱢᱮ᱾ ᱵᱤᱡᱮᱯᱤ ᱠᱚ ᱢᱤᱫᱴᱮᱱ ᱟᱞᱮᱭᱟᱜ ᱯᱟᱨᱴᱤ ᱠᱚ ᱞᱟᱹᱲᱦᱟᱹᱭ ᱞᱮᱫ᱾ ᱟᱨ ᱡᱷᱟᱲᱠᱷᱚᱸᱰ ᱯᱟᱨᱴᱤ ᱢᱤᱫᱴᱮᱱ ᱢᱮᱱᱟᱜᱼᱟ, ᱩᱱᱠᱩ ᱠᱚ ᱢᱮᱛᱟᱫᱤᱧᱟ ᱟᱞᱮ ᱯᱟᱨᱴᱤ ᱠᱚ ᱞᱟᱹᱲᱦᱟᱹᱭ ᱢᱮ᱾ ᱤᱧ ᱢᱮᱱ ᱠᱮᱫᱟ ᱮᱴᱟᱜ ᱯᱟᱨᱴᱤ ᱛᱮ ᱵᱟᱹᱧ ᱪᱟᱞᱟᱜᱼᱟ᱾ ᱚᱠᱟ ᱵᱤᱫᱷᱟᱱ ᱥᱚᱵᱷᱟ ᱨᱮ ᱤᱧ ᱨᱚᱲᱮᱫ ᱠᱟᱱ ᱛᱟᱦᱮᱱᱟ, ᱡᱩᱫᱤ ᱮᱴᱟᱜ ᱯᱟᱨᱴᱤ ᱨᱤᱧ ᱪᱟᱞᱟᱣ ᱞᱮᱱᱠᱷᱟᱱ ᱦᱚᱲ ᱠᱚ ᱢᱮᱱ ᱠᱮᱭᱟ ᱱᱩᱭ ᱫᱚ ᱮᱴᱟᱜ ᱯᱟᱨᱴᱤ ᱨᱮ ᱪᱟᱞᱟᱣ ᱫᱚ ᱱᱚᱣᱟ ᱤᱭᱟᱹᱛᱮ ᱨᱚᱲᱮᱫ ᱛᱟᱦᱮᱱᱟ᱾ ᱟᱫᱚ ᱱᱚᱣᱟ ᱫᱚ ᱯᱷᱟᱭᱱᱟᱞ ᱮᱱᱟ᱾ ᱟᱫᱚ ᱤᱧ ᱫᱚ ᱩᱱ ᱨᱮᱜᱮᱧ ᱜᱷᱳᱥᱱᱟ ᱠᱮᱫᱟ ᱡᱮ 7 ᱛᱟᱹᱨᱤᱠᱷ ᱯᱟᱹᱦᱤᱞ ᱫᱤᱱ ᱠᱟᱱᱟ ᱱᱚᱢᱤᱱᱮᱥᱚᱱ ᱨᱮᱭᱟᱜ᱾ ᱤᱧ 7 ᱛᱟᱹᱨᱤᱠᱷ ᱥᱟᱦᱮᱵᱽᱜᱚᱸᱡᱽ ᱨᱮᱧ ᱱᱚᱢᱤᱱᱮᱥᱚᱱᱟ᱾ ᱱᱩᱱᱟᱹᱜ ᱰᱷᱮᱨ ᱦᱚᱲ ᱠᱚ ᱡᱟᱨᱣᱟᱭᱮᱱᱟ᱾ ᱵᱤᱡᱚᱭ ᱦᱟᱸᱥᱫᱟ ᱦᱚᱸ ᱤᱫᱤ ᱞᱮᱫ ᱠᱚᱣᱟᱭ, ᱛᱟᱞᱟ ᱢᱟᱨᱟᱱᱰᱤ ᱵᱤᱡᱮᱯᱤ ᱵᱟᱞᱟ ᱦᱚᱸ ᱤᱫᱤ ᱞᱮᱫ ᱠᱚᱣᱟ᱾ ᱢᱮᱱᱠᱷᱟᱱ ᱟᱵᱚᱣᱟᱜ ᱱᱚᱢᱤᱱᱮᱥᱚᱱ ᱨᱮ ᱛᱤᱱᱟᱹᱜ ᱦᱟᱡᱟᱨ ᱦᱚᱲ ᱠᱚ ᱡᱟᱨᱣᱟᱭᱮᱱᱟ, ᱩᱱ ᱨᱮᱜᱮ ᱟᱱᱫᱟᱡᱽ ᱮᱱᱟ ᱡᱮ ᱦᱚᱲ ᱛᱤᱱᱟᱹᱜ ᱵᱤᱨᱩᱫᱷ ᱨᱮ ᱢᱮᱱᱟᱜ ᱠᱚᱣᱟ ᱢᱮᱱᱛᱮ᱾ ᱟᱫᱚ ᱠᱟᱛᱷᱟ ᱫᱚ ᱱᱚᱣᱟ ᱠᱟᱱᱟ ᱡᱮ ᱤᱧ ᱫᱚ ᱵᱤᱫᱷᱟᱱ ᱥᱚᱵᱷᱟ ᱨᱮᱧ ᱨᱚᱲ ᱮᱫᱟ᱾ ᱪᱮᱫ ᱤᱧ ᱨᱚᱲ ᱮᱫᱟ? ᱚᱠᱟ ᱡᱤᱱᱤᱥ ᱫᱚ ᱦᱮᱢᱚᱱᱛ ᱥᱚᱨᱮᱱᱮ ᱨᱚᱲ ᱞᱮᱫᱟ ᱵᱷᱳᱴ ᱡᱚᱠᱷᱟᱡ, ᱵᱷᱳᱴ ᱡᱚᱠᱷᱟᱡ ᱨᱚᱲ ᱞᱮᱫᱟ, ᱡᱩᱫᱤ ᱤᱧᱟᱹᱜ ᱥᱚᱨᱠᱟᱨ ᱵᱮᱱᱟᱣ ᱞᱮᱱᱠᱷᱟᱱ 6 ᱢᱟᱹᱦᱱᱟᱹ ᱵᱷᱤᱛᱨᱤ ᱛᱮ 5 ᱞᱟᱠᱷ ᱠᱚᱲᱟ ᱱᱚᱰᱮ ᱨᱳᱡᱽᱜᱟᱨ ᱤᱧ ᱮᱢᱟ ᱠᱚᱣᱟ᱾ ᱤᱧ ᱫᱚ ᱵᱟᱹᱧ ᱨᱚᱲ ᱟᱠᱟᱫ ᱱᱚᱣᱟ ᱫᱚ᱾ ᱩᱱᱤ ᱜᱮ ᱢᱮᱱ ᱮᱫᱟ ᱡᱮ ᱤᱧᱟᱹᱜ ᱥᱚᱨᱠᱟᱨ ᱵᱮᱱᱟᱣ ᱞᱮᱱᱠᱷᱟᱱ ᱱᱚᱰᱮ SPT act ᱠᱮᱴᱮᱡ ᱛᱤᱧ ᱞᱟᱹᱜᱩᱭᱟ, ᱡᱮᱢᱚᱱ ᱱᱚᱰᱮᱱᱟᱜ ᱡᱚᱢᱤ ᱡᱟᱭᱜᱟ ᱪᱤᱞᱤ ᱦᱚᱸ ᱵᱟᱠᱚ ᱦᱟᱛᱟᱣ ᱫᱟᱲᱮᱭᱟᱜᱼᱟ᱾ ᱟᱨ ᱟᱨᱦᱚᱸᱭ ᱢᱮᱱ ᱮᱫᱟ ᱡᱮ ᱤᱧᱟᱹᱜ ᱥᱚᱨᱠᱟᱨ ᱵᱮᱱᱟᱣ ᱞᱮᱱᱠᱷᱟᱱ CNT act ᱟᱨ ᱯᱮᱥᱟ ᱮᱠᱴ ᱤᱧ ᱞᱟᱹᱜᱩᱭᱟ᱾ ᱚᱱᱟ ᱦᱚᱸ ᱵᱟᱝ ᱦᱩᱭ ᱞᱮᱱᱟ᱾ ᱟᱫᱚ ᱩᱱᱤ ᱢᱮᱱ ᱛᱟᱦᱮᱸᱫ ᱯᱨᱚᱛᱮᱠ ᱵᱚᱨᱥ, ᱵᱚᱪᱷᱚᱨ ᱵᱚᱪᱷᱚᱨ ᱨᱮ ᱵᱷᱮᱠᱮᱱᱥᱤ ᱩᱰᱩᱠᱟ, ᱡᱮ ᱠᱩᱲᱤ ᱠᱚᱲᱟ ᱛᱤᱱᱟᱹᱜ ᱠᱚ ᱯᱟᱲᱦᱟᱣ ᱠᱚᱣᱟ ᱩᱱᱠᱩ ᱠᱚ ᱱᱚᱠᱨᱤᱭᱟ᱾ ᱱᱚᱣᱟ ᱠᱚ ᱡᱤᱱᱤᱥ ᱵᱟᱝ ᱦᱩᱭ ᱞᱮᱱᱛᱮ ᱤᱧ ᱫᱚ ᱵᱤᱫᱷᱟᱱ ᱥᱚᱵᱷᱟ ᱨᱮ ᱱᱚᱣᱟ ᱜᱤᱧ ᱨᱚᱲᱮᱫ ᱛᱟᱦᱮᱸᱜᱼᱟ ᱡᱮ ᱟᱵᱚᱣᱟᱜ ᱥᱚᱨᱠᱟᱨ ᱡᱩᱫᱤ ᱵᱟᱹᱧ ᱨᱚᱲ ᱠᱷᱟᱱ ᱚᱠᱚᱭ ᱥᱚᱨᱠᱟᱨᱤᱧ ᱨᱚᱲᱟ? ᱟᱨ ᱤᱧ ᱢᱮᱛᱟ ᱫᱮᱭᱟ, ᱟᱢ ᱚᱠᱟ ᱠᱚ ᱡᱤᱱᱤᱥ ᱮᱢ ᱨᱚᱲ ᱞᱮᱫᱟ, SPT act ᱠᱮᱴᱮᱡ ᱛᱮ ᱞᱟᱹᱜᱩ ᱨᱮᱭᱟᱜ ᱫᱚ ᱟᱹᱰᱤ ᱡᱚᱨᱩᱨᱤ ᱨᱮᱭᱟᱜ ᱠᱟᱛᱷᱟ ᱠᱟᱱᱟ᱾ ᱱᱤᱛ ᱦᱟᱹᱵᱤᱡ ᱛᱮ ᱵᱟᱨᱭᱟ ᱡᱤᱱᱤᱥ ᱵᱚᱱ ᱧᱟᱢ ᱟᱠᱟᱫᱟ, ᱥᱟᱢᱱᱟ ᱥᱟᱢᱱᱤ ᱚᱠᱟ ᱫᱚ ᱧᱮᱞᱚᱜ ᱠᱟᱱᱟ᱾ ᱯᱟᱹᱦᱤᱞ ᱫᱚᱵᱚᱱ ᱧᱟᱢ ᱠᱮᱫᱟ ᱥᱤᱫᱩ ᱠᱟᱹᱱᱦᱩᱣᱟᱜ ᱞᱟᱹᱲᱦᱟᱹᱭ ᱛᱮ SPT act ᱵᱚᱱ ᱧᱟᱢ ᱠᱮᱫᱟ, ᱟᱨ ᱫᱚᱥᱟᱨ ᱫᱚ ᱥᱤᱵᱩ ᱥᱚᱨᱮᱱᱟᱜ ᱟᱹᱭᱩᱨ ᱛᱮ ᱨᱟᱡᱽ ᱵᱚᱱ ᱧᱟᱢ ᱠᱮᱫᱟ᱾ ᱱᱤᱭᱟᱹ ᱫᱚᱵᱚᱱ ᱧᱟᱢ ᱠᱟᱜᱼᱟ᱾ ᱢᱮᱱᱠᱷᱟᱱ ᱱᱚᱣᱟ ᱨᱟᱡᱽ ᱨᱮ ᱱᱤᱜᱟᱨ ᱠᱟᱛᱮ ᱛᱮᱦᱮᱧ 24 ᱵᱚᱪᱷᱚᱨ ᱯᱟᱨᱚᱢᱚᱜ ᱠᱟᱱᱟ᱾ 24 ᱵᱚᱪᱷᱚᱨ ᱵᱷᱤᱛᱨᱤ ᱨᱮ ᱢᱤᱫᱴᱮᱡ ᱦᱚᱸ ᱵᱷᱮᱠᱮᱱᱥᱤ ᱵᱟᱝ ᱩᱰᱩᱠ ᱞᱮᱱᱟ᱾ ᱚᱠᱟ ᱞᱮᱠᱟᱛᱮ ᱜᱤᱫᱟᱹᱨ ᱯᱤᱫᱟᱹᱨ ᱵᱚᱱ ᱯᱟᱲᱦᱟᱣ ᱦᱚᱪᱚᱭᱮᱫ ᱠᱚᱣᱟ, ᱚᱱᱟ ᱫᱚ ᱟᱵᱚ ᱵᱚ ᱵᱩᱡᱷᱟᱹᱣ ᱫᱟᱲᱮᱭᱟᱜ ᱠᱟᱱᱟ᱾ ᱚᱠᱚᱭ ᱫᱚ ᱥᱟᱦᱟᱱ ᱟᱹᱠᱷᱨᱤᱧ ᱠᱟᱛᱮ, ᱚᱠᱚᱭ ᱫᱚ ᱫᱷᱤᱨᱤ ᱫᱤᱯᱤᱞ ᱠᱟᱛᱮ, ᱚᱠᱚᱭ ᱫᱚ ᱪᱟᱹᱣᱠᱟᱹ ᱟᱥᱟᱲᱟ ᱠᱟᱛᱮ ᱛᱮᱦᱮᱧ ᱜᱤᱫᱟᱹᱨ ᱯᱤᱫᱟᱹᱨ ᱵᱚ ᱯᱟᱲᱦᱟᱣ ᱦᱚᱪᱚᱭᱮᱫ ᱠᱚᱣᱟ᱾ ᱢᱮᱱᱠᱷᱟᱱ ᱢᱤᱫᱴᱮᱡ ᱵᱷᱮᱠᱮᱱᱥᱤ ᱦᱚᱸ ᱵᱟᱝ ᱩᱰᱩᱠ ᱞᱮᱱᱟ᱾ ᱱᱚᱣᱟ ᱤᱭᱟᱹᱛᱮ ᱵᱟᱦᱨᱮ ᱨᱮᱱ ᱠᱚ ᱦᱤᱡᱩᱜ ᱠᱚ ᱮᱦᱚᱵ ᱠᱮᱫᱟ᱾ ᱟᱥᱛᱷᱟᱱᱤ ᱱᱤᱛᱤ ᱵᱟᱝ ᱵᱮᱱᱟᱣ ᱞᱮᱱᱟ᱾ ᱟᱥᱛᱷᱟᱱᱤ ᱱᱤᱛᱤ ᱫᱚ ᱪᱮᱫ ᱠᱟᱱᱟ? ᱚᱠᱚᱭ ᱠᱟᱱᱟᱭ ᱱᱚᱰᱮᱱᱤᱡ, ᱚᱠᱚᱭ ᱫᱚ ᱱᱚᱣᱟ ᱦᱟᱥᱟ ᱨᱮ ᱡᱟᱱᱟᱢ ᱟᱠᱟᱱᱟ, ᱩᱱᱤᱭᱟᱜ ᱡᱟᱭᱜᱟ ᱨᱮ ᱠᱷᱟᱹᱛᱤᱭᱟᱱ ᱢᱮᱱᱟᱜ ᱛᱟᱭᱟ, ᱯᱟᱨᱪᱟ ᱢᱮᱱᱟᱜ ᱛᱟᱭᱟ, ᱩᱱᱤ ᱠᱟᱱᱟᱭ ᱱᱚᱰᱮᱱᱤᱡ᱾ ᱟᱨ ᱱᱚᱣᱟ ᱠᱟᱹᱴᱤᱡ ᱢᱟᱹᱴᱤᱡ ᱱᱚᱠᱨᱤ ᱨᱮᱫᱚ, ᱡᱮᱭᱥᱮ ᱠᱚᱨᱢᱪᱟᱨᱤ ᱨᱮᱭᱟᱜ ᱱᱚᱠᱨᱤ, ᱥᱤᱯᱟᱹᱦᱤ ᱨᱮᱭᱟᱜ ᱱᱚᱠᱨᱤ, ᱱᱟᱨᱥ ᱨᱮᱭᱟᱜ ᱱᱚᱠᱨᱤ, ᱴᱤᱪᱟᱨ ᱨᱮᱭᱟᱜ ᱱᱚᱠᱨᱤ ᱫᱚ ᱱᱚᱰᱮᱱ ᱠᱚ ᱦᱚᱲ ᱠᱚ ᱧᱟᱢᱟ, ᱵᱟᱦᱨᱮ ᱨᱮᱱ ᱦᱚᱲ ᱫᱚ ᱵᱟᱠᱚ ᱧᱟᱢᱟ᱾ ᱟᱫᱚ ᱟᱥᱛᱷᱟᱱᱤ ᱱᱤᱛᱤ ᱜᱮ ᱵᱟᱭ ᱵᱮᱱᱟᱣ ᱠᱟᱫᱟ᱾ ᱚᱠᱚᱭ ᱠᱟᱱᱟᱭ ᱱᱚᱰᱮᱱᱤᱡ, ᱚᱱᱟ ᱜᱮ ᱵᱟᱝ ᱯᱟᱦᱪᱟᱱ ᱠᱟᱜ ᱠᱚᱣᱟ᱾ ᱱᱤᱛᱚᱜ ᱫᱚ ᱤᱧ ᱫᱚ ᱪᱮᱫ ᱞᱮᱠᱟ ᱢᱤᱱᱟᱹᱧᱟ, ᱟᱨ ᱚᱠᱚᱭ ᱫᱚ ᱟᱨᱟ ᱪᱷᱟᱛᱨᱟ ᱵᱟᱹᱞᱤᱭᱟ ᱠᱷᱚᱡ ᱠᱚ ᱦᱮᱡ ᱟᱠᱟᱱᱟ, ᱩᱱᱠᱩ ᱦᱚᱸ ᱢᱮᱱᱟᱜ ᱠᱚᱣᱟ᱾ ᱚᱠᱚᱭᱴᱟᱜ ᱠᱟᱱᱟᱭ ᱱᱚᱰᱮ ᱫᱚ, ᱢᱟᱥᱮ ᱵᱟᱪᱷᱟᱣ ᱢᱮ᱾ ᱟᱫᱚ ᱚᱠᱚᱭᱟᱜ ᱯᱟᱨᱪᱟ ᱢᱮᱱᱟᱜ, ᱚᱠᱚᱭᱟᱜ ᱦᱟᱛ ᱨᱮ ᱠᱷᱟᱹᱛᱤᱭᱟᱱ ᱢᱮᱱᱟᱜᱼᱟ, ᱩᱱᱤ ᱠᱟᱱᱟᱭ ᱱᱚᱰᱮᱱᱤᱡ, ᱟᱨ ᱱᱚᱣᱟ ᱠᱚ ᱱᱚᱠᱨᱤ ᱫᱚ ᱩᱱᱤ ᱜᱮ ᱪᱟᱞᱟᱜᱼᱟ᱾ ᱟᱨ ᱯᱮᱥᱟ ᱮᱠᱴ ᱵᱟᱝ ᱞᱟᱹᱜᱩ ᱞᱮᱱᱟ᱾ ᱯᱮᱥᱟ ᱮᱠᱴ ᱞᱟᱹᱜᱩ ᱞᱮᱱᱠᱷᱟᱱ ᱛᱮᱦᱮᱧ ᱱᱚᱰᱮ ᱢᱩᱠᱷᱤᱭᱟᱹ ᱠᱚᱨᱮᱱᱟᱜ ᱪᱩᱱᱟᱣ ᱫᱚ ᱵᱟᱝ ᱦᱩᱭᱩᱜᱼᱟ᱾ ᱡᱚᱛᱚ ᱠᱷᱚᱱ ᱢᱟᱨᱟᱝ ᱡᱤᱱᱤᱥ ᱠᱟᱱᱟ ᱯᱮᱥᱟ ᱮᱠᱴ ᱨᱮ ᱜᱨᱟᱢ ᱥᱚᱵᱷᱟ᱾ ᱜᱨᱟᱢ ᱥᱚᱵᱷᱟ ᱵᱮᱜᱚᱨ ᱪᱮᱫ ᱦᱚᱸ ᱵᱟᱝ ᱦᱩᱭᱩᱜᱼᱟ᱾ ᱟᱫᱚ ᱛᱮᱦᱮᱧ ᱟᱵᱚ ᱨᱟᱡᱽ ᱵᱷᱮᱜᱟᱨ ᱠᱟᱛᱮ ᱥᱚᱨᱠᱟᱨ ᱠᱚ ᱵᱮᱱᱟᱣ ᱮᱱᱟ, ᱟᱭᱢᱟ ᱥᱚᱨᱠᱟᱨ᱾ ᱚᱨᱡᱩᱱ ᱢᱩᱱᱰᱟᱣᱟᱜ ᱥᱚᱨᱠᱟᱨ ᱩᱱ ᱡᱚᱠᱷᱚᱱ ᱢᱤᱢᱤᱫ ᱛᱟᱦᱮᱸ ᱠᱟᱱᱟ, ᱱᱚᱣᱟ ᱟᱥᱛᱷᱟᱱᱤ ᱱᱤᱛᱤ ᱵᱟᱭ ᱵᱮᱱᱟᱣ ᱞᱮᱫ ᱛᱮ ᱣᱟᱯᱟᱥ ᱠᱮᱫᱟᱭ᱾ ᱟᱨ ᱩᱱ ᱡᱚᱠᱷᱚᱱ ᱚᱨᱡᱩᱱ ᱢᱩᱱᱰᱟ ᱥᱚᱨᱠᱟᱨ ᱵᱚᱲᱦᱮᱭᱮᱱᱟ᱾ ᱟᱨ ᱤᱱᱟᱹ ᱵᱟᱫ ᱦᱮᱢᱚᱱᱛ ᱥᱚᱨᱮᱱᱮ ᱪᱟᱞᱟᱣ ᱮᱦᱚᱵ ᱮᱱᱟ, 14 ᱢᱟᱹᱦᱱᱟᱹ ᱦᱟᱹᱵᱤᱡ ᱪᱟᱞᱟᱣ ᱠᱮᱫᱟ᱾ ᱢᱮᱱᱠᱷᱟᱱ 14 ᱢᱟᱹᱦᱱᱟᱹ ᱨᱮᱦᱚᱸ ᱛᱮᱦᱮᱧ SPT act ᱵᱟᱝ ᱞᱟᱹᱜᱩ ᱞᱮᱱᱟ ᱠᱮᱴᱮᱡ ᱛᱮ᱾ ᱟᱫᱚ ᱤᱱᱟᱹ ᱵᱟᱫ ᱨᱮ ᱟᱨᱦᱚᱸ ᱱᱤᱛᱚᱜ 2019 ᱨᱮ ᱵᱷᱳᱴ ᱦᱩᱭᱱᱟ, 4.5 ᱵᱚᱪᱷᱚᱨ ᱯᱟᱨᱚᱢ ᱮᱱᱟ, ᱱᱤᱛ ᱦᱟᱹᱵᱤᱡ ᱱᱚᱣᱟ SPT act ᱵᱟᱠᱷᱨᱟ ᱛᱮ, ᱱᱚᱰᱮᱱ ᱠᱚ ᱦᱚᱲᱟᱜ ᱱᱚᱠᱨᱤ ᱵᱟᱠᱷᱨᱟ ᱛᱮ, ᱱᱤᱭᱳᱡᱚᱱ ᱱᱤᱛᱤ ᱵᱟᱠᱷᱨᱟ ᱛᱮ ᱪᱮᱫ ᱦᱚᱸ ᱵᱟᱭ ᱨᱚᱲ ᱞᱮᱫᱟ᱾ ᱟᱫᱚ ᱚᱱᱟ ᱜᱮ ᱠᱟᱛᱷᱟ ᱜᱮ ᱵᱤᱫᱷᱟᱱ ᱥᱚᱵᱷᱟ ᱨᱮ ᱤᱧ ᱨᱚᱲᱮᱫ ᱛᱟᱦᱮᱸᱱᱟ᱾ ᱟᱫᱚ ᱠᱚ ᱢᱤᱛᱟᱹᱧ ᱠᱟᱱᱟ, "ᱟᱢ ᱫᱚ ᱪᱮᱫᱟᱜ ᱵᱟᱢ ᱨᱚᱲ ᱮᱫᱟ? ᱟᱢ ᱥᱚᱨᱠᱟᱨ ᱨᱮ ᱢᱮᱱᱟᱢᱟ᱾" ᱤᱧ ᱢᱮᱛᱟᱭ ᱠᱟᱱᱟ, "ᱱᱚᱰᱮ ᱫᱚ ᱵᱤᱫᱷᱟᱱ ᱥᱚᱵᱷᱟ ᱫᱚ ᱟᱯᱮ ᱫᱚ ᱵᱟᱯᱮ ᱠᱩᱞ ᱟᱠᱟᱫᱤᱧᱟ, ᱤᱧ ᱵᱳᱨᱤᱭᱚ ᱵᱤᱫᱷᱟᱱ ᱥᱚᱵᱷᱟ ᱠᱷᱮᱛᱨᱚ ᱨᱮᱱ ᱦᱚᱲ ᱠᱚ ᱠᱩᱞ ᱟᱠᱟᱫᱤᱧᱟ᱾ ᱟᱨ ᱤᱧᱟᱹᱜ ᱠᱟᱹᱢᱤ ᱠᱟᱱᱟ ᱚᱠᱟ ᱱᱚᱰᱮᱱ ᱠᱚ ᱜᱤᱫᱟᱹᱨ ᱯᱤᱫᱟᱹᱨ ᱱᱚᱰᱮᱱᱟᱜ ᱦᱟᱥᱟ ᱡᱟᱭᱜᱟ, ᱡᱩᱢᱤ ᱡᱟᱭᱜᱟ, ᱵᱷᱟᱥᱟ ᱵᱷᱟᱥᱤ ᱨᱮᱭᱟᱜ ᱠᱟᱛᱷᱟ, ᱱᱚᱣᱟ ᱱᱚᱰᱮᱧ ᱨᱚᱲᱟ᱾" ᱚᱱᱮ ᱚᱸᱰᱮ ᱜᱮ ᱤᱧ ᱫᱚᱧ ᱵᱟᱹᱲᱤᱡ ᱮᱱᱟ, ᱚᱸᱰᱮ ᱜᱤᱧ ᱵᱟᱹᱲᱤᱡ ᱮᱱᱟ᱾ ᱟᱫᱚ ᱱᱚᱰᱮ ᱢᱟᱹᱞᱤᱠ ᱠᱚ ᱵᱮᱱᱟᱣ ᱠᱟᱱᱟ ᱟᱵᱚᱣᱟᱜ ᱯᱟᱨᱴᱤ ᱨᱮ, ᱟᱵᱚᱣᱟᱜ ᱯᱟᱨᱴᱤ ᱨᱮ ᱢᱟᱹᱞᱤᱠ ᱠᱚ ᱵᱮᱱᱟᱣ ᱠᱟᱱᱟ ᱮᱠᱮᱱ ᱵᱟᱦᱨᱤᱭᱟ, ᱮᱠᱮᱱ ᱵᱟᱦᱨᱮ᱾ ᱟᱯᱮ ᱧᱮᱞ ᱯᱮ ᱱᱟᱦᱟᱜ ᱯᱚᱝᱠᱚᱡᱽ ᱢᱤᱥᱨᱟ, ᱩᱱᱤ ᱵᱤᱦᱟᱨ ᱨᱮᱱ ᱛᱟᱦᱮᱱ ᱦᱚᱲ ᱠᱟᱱᱟᱭ᱾ ᱩᱱᱤ ᱢᱟᱹᱞᱤᱠ ᱵᱮᱱᱟᱣ ᱠᱟᱱᱟ, ᱱᱤᱛᱚᱜ ᱡᱮᱞ ᱨᱮ ᱢᱮᱱᱟᱭᱟ᱾ ᱤᱱᱟᱹ ᱵᱟᱫ ᱥᱩᱯᱨᱤᱭᱚ ᱵᱷᱟᱴᱟᱪᱟᱨᱭᱚ, ᱩᱱᱤ ᱦᱚᱸ ᱵᱟᱦᱨᱮ ᱨᱮᱱ ᱠᱟᱱᱟᱭ᱾ ᱵᱤᱱᱳᱫ ᱯᱟᱱᱰᱮ, ᱩᱱᱤ ᱦᱚᱸ ᱵᱟᱦᱨᱮ ᱨᱮᱱ ᱠᱟᱱᱟ᱾ ᱥᱩᱱᱤᱞ ᱥᱨᱤᱵᱟᱥᱛᱚᱵ, ᱩᱱᱤ ᱦᱚᱸ ᱵᱟᱦᱨᱮ ᱨᱮᱱ ᱠᱟᱱᱟ᱾ ᱤᱧ ᱵᱟᱨᱦᱮᱴ ᱨᱮ ᱦᱚᱲᱤᱧ ᱢᱮᱛᱟᱜ ᱠᱚᱣᱟ, ᱦᱮᱫᱟ ᱦᱳ, ᱱᱩᱱ ᱢᱟᱨᱟᱝ ᱵᱟᱨᱦᱮᱴ ᱵᱤᱫᱷᱟᱱ ᱥᱚᱵᱷᱟ ᱨᱮ ᱪᱮᱠᱟ ᱯᱟᱲᱦᱟᱣ ᱞᱮᱠᱟ ᱦᱚᱲ ᱠᱚᱲᱟ ᱫᱚ ᱵᱟᱹᱱᱩᱜ ᱠᱚᱣᱟ ᱥᱮ ᱪᱮᱫ? ᱦᱚᱲ ᱠᱚᱲᱟ ᱵᱟᱝᱠᱷᱟᱱ ᱫᱤᱠᱩ ᱠᱚᱲᱟ ᱦᱚᱸ᱾ ᱢᱮᱱᱠᱷᱟᱱ ᱛᱮᱦᱮᱧ ᱩᱱᱤ ᱵᱟᱦᱨᱮᱭᱟ ᱚᱱᱟ ᱪᱤᱠᱟᱛᱮ ᱫᱚᱦᱚ ᱠᱟᱫᱮᱭᱟ? ᱟᱨ ᱱᱤᱛ ᱦᱟᱹᱵᱤᱡ ᱡᱮᱞ ᱨᱮ ᱢᱮᱱᱟᱭᱟ, ᱱᱤᱛ ᱦᱟᱹᱵᱤᱡ ᱩᱱᱤ ᱵᱟᱠᱚ ᱚᱪᱚᱜ ᱠᱟᱫᱮᱭᱟ᱾ ᱟᱫᱚ ᱥᱟᱹᱨᱤ ᱠᱟᱛᱷᱟ ᱫᱚ ᱛᱚ ᱱᱮ ᱦᱚᱲ ᱜᱮ ᱫᱳᱥ ᱦᱩᱭᱱᱟ᱾ ᱛᱮᱦᱮᱧ ᱤᱧ ᱫᱚ ᱱᱚᱣᱟ ᱤᱭᱟᱹᱛᱮ ᱱᱚᱢᱤᱱᱮᱥᱚᱱ ᱠᱮᱫᱟ᱾ ᱟᱪᱪᱷᱟ, ᱥᱚᱢᱚᱭ ᱦᱤᱡᱩᱜ ᱠᱟᱱᱟ, 7 ᱛᱟᱹᱨᱤᱠᱷ ᱠᱷᱚᱱ ᱮᱦᱚᱵ ᱦᱩᱭᱩᱜᱼᱟ ᱦᱟᱸᱜ ᱱᱚᱢᱤᱱᱮᱥᱚᱱ᱾ ᱯᱟᱥᱮᱡ ᱤᱱᱟᱹᱜ ᱛᱮ ᱵᱤᱡᱚᱭ ᱦᱟᱸᱥᱫᱟ ᱠᱚ ᱮᱢ ᱟᱠᱟᱫᱮ ᱯᱟᱪᱮ ᱠᱚ ᱫᱩᱲᱩᱵᱮ ᱟᱨ ᱤᱧ ᱠᱚ ᱮᱢᱟᱹᱧ᱾ ᱠᱚᱭᱚᱜ ᱦᱚᱨ ᱨᱮᱧ ᱛᱟᱦᱮᱸᱭᱮᱱᱟ, ᱢᱮᱱᱠᱷᱟᱱ ᱵᱟᱠᱚ ᱯᱷᱟᱭᱥᱟᱞᱟ ᱞᱮᱫᱟ᱾ ᱟᱨ ᱚᱠᱚᱭ ᱵᱤᱡᱚᱭ ᱦᱟᱸᱥᱫᱟ ᱫᱚ ᱪᱷᱮᱛᱨᱚ ᱨᱮᱱ ᱦᱚᱲ ᱵᱟᱠᱚ ᱠᱩᱥᱤᱭᱟᱭ ᱠᱟᱱᱟ, ᱟᱫᱚ ᱡᱚᱵᱚᱨᱡᱚᱥᱛᱤ ᱡᱩᱫᱤ ᱟᱢᱮᱢ ᱛᱷᱟᱯᱟᱣ ᱜᱚᱫ ᱠᱮᱭᱟ, ᱪᱮᱠᱟ ᱡᱩᱛᱩᱜᱼᱟ? ᱟᱨ ᱵᱳᱨᱤᱭᱚ ᱵᱤᱫᱷᱟᱱ ᱥᱚᱵᱷᱟ ᱦᱚᱸ ᱨᱟᱡᱽᱢᱟᱦᱟᱞ ᱞᱳᱠ ᱥᱚᱵᱷᱟ ᱨᱮ ᱯᱟᱲᱟᱜ ᱠᱟᱱᱟ᱾ ᱚᱱᱟ ᱤᱭᱟᱹᱛᱮ ᱞᱟᱦᱟᱜ ᱦᱩᱭᱮᱱ ᱛᱤᱧᱟ᱾ ᱟᱫᱚ ᱛᱮᱦᱮᱧ ᱟᱜ ᱥᱟᱨ ᱫᱚ ᱟᱵᱚᱣᱟᱜ ᱠᱟᱱ ᱜᱮ, ᱥᱩᱨᱩ ᱠᱷᱚᱱ ᱢᱮᱱᱟᱜᱼᱟ, ᱟᱨ ᱱᱤᱛ ᱦᱚᱸ ᱟᱜ ᱥᱟᱨ ᱫᱚ ᱟᱵᱚᱣᱟᱜ ᱠᱟᱱ ᱜᱮᱭᱟ᱾ ᱟᱜ ᱥᱟᱨ ᱫᱚ ᱚᱲᱟᱜ ᱨᱮᱵᱚᱱ ᱫᱚᱦᱚ ᱠᱟᱜ᱾ ᱡᱟᱦᱟᱸ ᱥᱮᱫ ᱵᱚᱱ ᱪᱟᱞᱟᱜ ᱠᱷᱟᱱ ᱥᱮᱸᱫᱽᱨᱟ ᱠᱟᱨᱠᱟ ᱫᱚ ᱟᱜ ᱥᱟᱨ ᱵᱚᱱ ᱤᱫᱤ ᱜᱮᱭᱟ᱾ ᱢᱮᱱᱠᱷᱟᱱ ᱟᱜ ᱥᱟᱨ ᱢᱮᱱ ᱠᱟᱛᱮ ᱪᱮᱫ ᱞᱮᱠᱟ ᱵᱚᱱ ᱱᱟᱨᱟᱭᱮᱫ ᱛᱟᱦᱮᱸᱜᱼᱟ? ᱟᱜ ᱥᱟᱨ ᱫᱚ ᱚᱠᱚᱭᱟᱜ? ᱟᱵᱚᱣᱟᱜ, ᱟᱵᱚᱣᱟᱜ᱾ ᱟᱫᱚ ᱱᱚᱣᱟ ᱠᱚ ᱟᱵᱚᱣᱟᱜ ᱨᱚᱲ ᱠᱟᱛᱮ ᱵᱷᱳᱴ ᱦᱟᱛᱟᱣ ᱠᱟᱛᱮ ᱱᱚᱰᱮᱱ ᱠᱚ ᱦᱚᱲ ᱵᱚᱠᱟ ᱵᱚᱱ ᱵᱮᱱᱟᱣᱮᱫ ᱠᱚᱣᱟ᱾ ᱵᱷᱳᱴ ᱡᱚᱠᱷᱟᱡ ᱫᱚ ᱟᱵᱚᱣᱟᱜ, ᱟᱵᱚᱣᱟᱜ, ᱟᱨ ᱵᱷᱳᱴ ᱡᱤᱛᱟᱹᱣ ᱠᱟᱛᱮ ᱫᱚ ᱟᱠᱚᱣᱟᱜ, ᱟᱠᱚᱣᱟᱜ᱾ ᱱᱚᱣᱟ ᱜᱮ ᱦᱩᱭᱩᱜ ᱠᱟᱱᱟ᱾ ᱟᱫᱚ ᱡᱩᱢᱤ ᱡᱟᱭᱜᱟ ᱱᱚᱰᱮ ᱥᱟᱱᱛᱟᱲᱤ ᱛᱮ ᱯᱟᱲᱦᱟᱭ ᱱᱤᱭᱚᱢ ᱢᱮᱱᱟᱜᱼᱟ᱾ ᱟᱹᱫᱤᱵᱟᱹᱥᱤ ᱥᱟᱱᱛᱟᱲ ᱫᱚ ᱦᱚᱲ ᱛᱮᱠᱚ ᱯᱟᱲᱦᱟᱜᱼᱟ, ᱮᱴᱟᱜ ᱡᱟᱹᱛ ᱦᱚᱸ ᱟᱠᱚᱣᱟᱜ ᱵᱷᱟᱥᱟ ᱛᱮᱠᱚ ᱯᱟᱲᱦᱟᱜᱼᱟ᱾ ᱵᱟᱝᱜᱟᱞ ᱪᱟᱞᱟᱜ ᱯᱮ, ᱵᱟᱝᱞᱟ ᱛᱮ ᱯᱟᱲᱦᱟᱣ ᱦᱩᱭᱩᱜ ᱠᱟᱱᱟ᱾ ᱩᱲᱤᱥᱥᱟ ᱪᱟᱞᱟᱜ ᱯᱮ, ᱩᱲᱤᱭᱟ ᱛᱮ ᱯᱟᱲᱦᱟᱣ ᱦᱩᱭᱩᱜ ᱠᱟᱱᱟ, ᱡᱚᱛᱚ ᱡᱟᱭᱜᱟ ᱨᱮ᱾ ᱢᱮᱱᱠᱷᱟᱱ ᱡᱷᱟᱲᱠᱷᱚᱸᱰ ᱨᱮᱫᱚ ᱥᱟᱱᱛᱟᱲᱤ ᱵᱷᱟᱥᱟ ᱛᱮ ᱯᱟᱲᱦᱟᱣ ᱵᱟᱝ ᱦᱩᱭᱩᱜ ᱠᱟᱱᱟ᱾ ᱪᱤᱠᱟᱛᱮ ᱜᱤᱫᱽᱨᱟᱹ ᱠᱚ ᱞᱟᱦᱟᱜ ᱛᱟᱵᱚᱱᱟ? ᱱᱚᱣᱟ ᱡᱤᱱᱤᱥ ᱤᱧ ᱨᱚᱲᱮᱫ ᱠᱷᱟᱱ ᱵᱟᱹᱲᱤᱡᱚᱜ ᱠᱟᱱᱟ᱾ ᱤᱧ ᱫᱚ ᱵᱤᱫᱷᱟᱱ ᱥᱚᱵᱷᱟ ᱨᱮ ᱱᱚᱣᱟ ᱠᱟᱛᱷᱟᱭ ᱨᱟᱠᱟᱵ ᱞᱮᱫᱟ᱾ ᱢᱚᱱᱛᱨᱤ ᱡᱟᱵᱟᱵ ᱵᱟᱭ ᱮᱢ ᱫᱟᱲᱮᱭᱟᱜ ᱠᱟᱱ ᱛᱟᱦᱮᱸᱜᱼᱟ᱾ ᱤᱧ ᱢᱮᱛᱟᱭ ᱠᱟᱱᱟ, ᱵᱟᱛᱟᱣ ᱠᱤ कि आज तक संथाली भाषा में कहाँ कहाँ पढ़ाई हो रहा है, नीचे स्तर से, ᱠᱟᱹᱴᱤᱡ ᱞᱟᱛᱟᱨ ᱠᱞᱟᱥ ᱠᱷᱚᱱ᱾ ᱢᱮᱱᱫᱟ, शुरू किया है, तो शुरू किया है तो कहाँ कहाँ, बताइए स्कूल का नाम, कौन है टीचर? ᱥᱟᱱᱛᱟᱲᱤ ᱴᱤᱪᱟᱨ ᱨᱮᱭᱟᱜ ᱵᱟᱦᱟᱞᱤ ᱵᱟᱝ ᱦᱩᱭ ᱞᱮᱱᱟ, ᱥᱟᱱᱛᱟᱲᱤ ᱠᱤᱛᱟᱹᱵ ᱛᱮ ᱠᱤᱛᱟᱹᱵ ᱵᱟᱝ ᱵᱮᱱᱟᱣ ᱞᱮᱱᱟ, ᱟᱨ ᱥᱟᱶ ᱥᱟᱶᱛᱮ ᱴᱤᱪᱟᱨ ᱨᱮᱭᱟᱜ ᱦᱚᱸ ᱥᱟᱱᱛᱟᱲᱤ ᱵᱟᱠᱚ ᱫᱚᱦᱚ ᱞᱮᱫ ᱠᱚᱣᱟ᱾ ᱟᱫᱚ ᱛᱮᱦᱮᱧ ᱱᱚᱣᱟ ᱠᱚ ᱡᱤᱱᱤᱥ ᱫᱚ ᱟᱹᱰᱤ ᱡᱟᱹᱨᱩᱲ ᱠᱟᱱᱟ᱾ SPT Act, CNT Act ᱫᱚ ᱦᱟᱱᱛᱮ ᱨᱟᱸᱪᱤ ᱮᱞᱟᱠᱟ, SPT Act ᱫᱚ ᱟᱵᱚ ᱥᱟᱱᱛᱟᱲ ᱯᱟᱨᱜᱟᱱᱟ ᱨᱮ᱾ ᱟᱨ ᱢᱤᱫᱴᱮᱱ ᱠᱟᱛᱷᱟᱧ ᱞᱟᱹᱭ ᱯᱮ ᱠᱟᱱᱟ, ᱱᱚᱣᱟ ᱠᱟᱛᱷᱟ ᱫᱚ ᱡᱚᱛᱟᱣ ᱜᱮ ᱛᱟᱦᱮᱸ ᱨᱮᱦᱚᱸ, ᱱᱮᱛᱟᱨ ᱜᱮ ᱧᱮᱞ ᱢᱮ, ᱵᱤᱠᱟᱥ ᱞᱟᱹᱜᱤᱫ ᱛᱮ ᱨᱟᱡᱽ ᱵᱷᱮᱜᱟᱨ ᱮᱱᱟ᱾ ᱢᱮᱱᱠᱷᱟᱱ ᱯᱟᱹᱦᱤᱞ ᱫᱚ ᱟᱵᱚ ᱫᱚ ᱫᱩᱢᱠᱟ ᱡᱮᱞᱟ ᱵᱚᱱ ᱚᱞᱮᱫ ᱛᱟᱦᱮᱸᱜᱼᱟ, ᱥᱟᱱᱛᱟᱲ ᱯᱟᱨᱜᱟᱱᱟ᱾ ᱱᱤᱛᱚᱜ ᱫᱚ ᱱᱚᱰᱮ ᱵᱮᱱᱟᱣ ᱮᱱᱟ ᱯᱟᱹᱠᱩᱲ ᱡᱮᱞᱟ, ᱦᱟᱱᱛᱮ ᱵᱮᱱᱟᱣ ᱮᱱᱟ ᱥᱟᱦᱮᱵᱽᱜᱚᱸᱡᱽ ᱡᱮᱞᱟ, ᱦᱟᱱᱛᱮ ᱵᱮᱱᱟᱣ ᱮᱱᱟ ᱜᱳᱰᱰᱟ ᱡᱮᱞᱟ, ᱫᱮᱣᱜᱷᱚᱨ ᱡᱮᱞᱟ, ᱡᱟᱢᱛᱟᱲᱟ ᱡᱮᱞᱟ᱾ ᱱᱮᱛᱟᱨ ᱫᱚ ᱵᱟᱵᱚᱱ ᱚᱞ ᱮᱫᱟ ᱥᱟᱱᱛᱟᱲ ᱯᱟᱨᱜᱟᱱᱟ ᱫᱚ᱾ ᱪᱟᱵᱟᱭᱟᱠᱚ ᱱᱟᱦᱟᱜ ᱱᱚᱣᱟ ᱥᱟᱱᱛᱟᱲ ᱯᱟᱨᱜᱟᱱᱟ᱾ SPT Act ᱠᱚ ᱪᱟᱵᱟᱭᱟ ᱛᱟᱭᱚᱢ ᱫᱟᱨᱟᱢ᱾ ᱱᱚᱣᱟᱢ ᱚᱞ ᱠᱮᱭᱟ ᱯᱩᱨᱵᱤ ᱥᱟᱱᱛᱟᱲ ᱯᱟᱨᱜᱟᱱᱟ ᱡᱮᱞᱟ ᱯᱟᱹᱠᱩᱲ᱾ ᱟᱵᱚᱨᱮᱱ ᱜᱤᱫᱽᱨᱟᱹ ᱦᱚᱸ ᱱᱤᱛᱚᱜ ᱚᱱᱟ ᱡᱤᱱᱤᱥ ᱵᱟᱠᱚ ᱚᱞᱮᱫ ᱠᱟᱱᱟ᱾ ᱯᱩᱨᱵᱤ ᱥᱟᱱᱛᱟᱲ ᱯᱟᱨᱜᱟᱱᱟ ᱡᱮᱞᱟ ᱯᱟᱹᱠᱩᱲ, ᱩᱛᱛᱚᱨᱤ ᱥᱟᱱᱛᱟᱲ ᱯᱟᱨᱜᱟᱱᱟ ᱡᱮᱞᱟ ᱥᱟᱦᱮᱵᱽᱜᱚᱸᱡᱽ, ᱢᱚᱫᱽᱫᱷᱚ ᱥᱟᱱᱛᱟᱲ ᱯᱟᱨᱜᱟᱱᱟ ᱡᱮᱞᱟ ᱜᱳᱰᱰᱟ᱾ ᱛᱚᱵᱮ ᱥᱟᱱᱛᱟᱲ ᱯᱟᱨᱜᱟᱱᱟ ᱱᱚᱣᱟ SPT Act ᱫᱚ ᱡᱚᱛᱚ ᱡᱟᱭᱜᱟ ᱨᱮ ᱞᱟᱹᱜᱩ ᱛᱟᱦᱮᱱᱟ, ᱟᱨ ᱵᱟᱠᱷᱟᱱ ᱢᱤᱫ ᱫᱤᱱ ᱦᱟᱸᱜ ᱱᱚᱣᱟ ᱥᱟᱱᱛᱟᱲ ᱯᱟᱨᱜᱟᱱᱟ ᱫᱚ ᱮᱠᱮᱱ ᱫᱩᱢᱠᱟ ᱡᱮᱞᱟ ᱨᱮ ᱛᱟᱦᱮᱱᱟ᱾ ᱱᱤᱭᱟᱹ ᱠᱟᱛᱷᱟ ᱫᱚ ᱵᱟᱝ ᱠᱟᱱᱟ᱾ ᱟᱫᱚ ᱟᱭᱢᱟ ᱞᱮᱠᱟᱱᱟᱜ ᱠᱟᱛᱷᱟ ᱠᱟᱱᱟ᱾ ᱛᱮᱦᱮᱧ ᱢᱟᱨᱮ ᱦᱚᱲ ᱠᱟᱱ ᱜᱤᱭᱟᱹᱧ, ᱟᱨ ᱛᱮᱦᱮᱧ ᱫᱚ ᱱᱤᱛᱚᱜ ᱫᱚ ᱱᱤᱨᱫᱚᱞᱤᱧ ᱛᱤᱸᱜᱩᱭᱮᱱ ᱛᱮ ᱯᱟᱨᱴᱤ ᱠᱷᱚᱡ ᱠᱚ ᱩᱰᱩᱠ ᱠᱤᱫᱤᱧᱟ᱾ ᱟᱨ ᱤᱧ ᱫᱚ ᱱᱚᱣᱟ ᱡᱷᱟᱲᱠᱷᱚᱸᱰ ᱞᱟᱹᱜᱤᱫ ᱛᱤᱧ ᱫᱟᱲᱮ ᱴᱷᱤᱠ ᱟᱠᱟᱱᱟ᱾ ᱛᱮᱦᱮᱧ ᱯᱷᱮᱥᱞᱟ ᱟᱯᱮᱭᱟᱜ ᱦᱟᱛ ᱨᱮ ᱢᱮᱱᱟᱜᱼᱟ ᱡᱮ ᱚᱠᱚᱭ ᱵᱤᱫᱷᱟᱱ ᱥᱚᱵᱷᱟ ᱨᱮ ᱨᱚᱲᱟ, ᱤᱧ ᱵᱤᱫᱷᱟᱱ ᱥᱚᱵᱷᱟ ᱨᱮ ᱵᱷᱟᱹᱨᱭᱟᱹ ᱠᱟᱛᱮ ᱯᱷᱤᱨᱤ ᱡᱩᱫᱤᱧ ᱠᱟᱱᱰᱟ, ᱟᱨ ᱚᱱᱟ ᱠᱟᱱᱰᱟ ᱨᱮᱧ ᱚᱞ ᱟᱠᱟᱫ ᱠᱷᱟᱡ SPT Act ᱞᱟᱹᱜᱩ ᱠᱚᱨᱮ, CNT Act ᱞᱟᱹᱜᱩ ᱠᱚᱨᱮ, ᱟᱥᱛᱷᱟ ᱵᱷᱤᱛᱛᱤᱠ ᱵᱤᱞ ᱵᱮᱱᱟᱣ, ᱱᱚᱣᱟ ᱜᱮ ᱵᱷᱟᱹᱨᱭᱟᱹ ᱠᱟᱛᱮ ᱵᱤᱫᱷᱟᱱ ᱥᱚᱵᱷᱟ ᱨᱮ ᱯᱚᱧᱪᱟᱭᱮᱛ ᱠᱟᱛᱮ ᱪᱟᱞᱟᱜ᱾ ᱟᱨ ᱚᱸᱰᱮ ᱵᱷᱟᱹᱨᱭᱟᱹ ᱠᱟᱛᱮ ᱤᱫᱤ ᱞᱮᱫᱟ, ᱡᱮᱢᱚᱱ ᱥᱚᱨᱠᱟᱨ ᱠᱚ ᱧᱮᱞ ᱢᱟ ᱡᱮ ᱱᱚᱣᱟ ᱠᱚ ᱡᱤᱱᱤᱥ ᱩᱱᱤᱭᱟᱜ ᱢᱟᱝ ᱢᱮᱱᱟᱜᱼᱟ᱾ ᱟᱨ ᱱᱚᱣᱟ ᱠᱚᱫᱚ ᱟᱡ ᱮ ᱨᱚᱲ ᱞᱮᱫᱟ, ᱟᱡ ᱵᱚᱱ ᱨᱚᱲ ᱞᱮᱫ ᱛᱮ ᱟᱵᱚ ᱵᱚᱱ ᱯᱟᱹᱛᱭᱟᱹᱣ ᱮᱱᱟ, ᱟᱨ ᱯᱟᱹᱛᱭᱟᱹᱣ ᱮᱱ ᱛᱮ ᱟᱵᱚ ᱵᱚᱱ ᱵᱷᱳᱴ ᱠᱮᱫᱟ, ᱟᱨ ᱥᱚᱨᱠᱟᱨ ᱵᱚᱱ ᱵᱮᱱᱟᱣ ᱠᱮᱫᱟ, ᱟᱵᱚᱨᱮᱱ ᱜᱮ ᱢᱩᱠᱷᱭᱚᱢᱚᱱᱛᱨᱤ, ᱟᱵᱚᱨᱮᱱ ᱜᱮ ᱢᱚᱱᱛᱨᱤ᱾ ᱢᱮᱱᱠᱷᱟᱱ ᱛᱮᱦᱮᱧ ᱱᱚᱣᱟ ᱠᱚ ᱡᱤᱱᱤᱥ, ᱛᱮᱦᱮᱧ ᱟᱵᱚ ᱱᱤᱛᱚᱜ ᱟᱵᱟᱥ ᱵᱟᱱᱟᱜ ᱠᱟᱱᱟ᱾ ᱜᱤᱛᱤᱞ ᱵᱟᱠᱚ ᱧᱟᱢ ᱮᱫᱟ, ᱜᱤᱛᱤᱞ ᱵᱟᱠᱚ ᱧᱟᱢ ᱮᱫᱟ᱾ ᱟᱨ ᱱᱚᱰᱮ ᱫᱚ ᱯᱟᱦᱟᱲ, ᱡᱚᱝᱜᱚᱞ, ᱡᱚᱢᱤᱱ ᱡᱚᱛᱚ ᱩᱡᱟᱹᱲ ᱪᱟᱞᱟᱜ ᱠᱟᱱ ᱛᱟᱵᱚᱱᱟ᱾ ᱛᱮᱦᱮᱧ ᱚᱠᱟ ᱛᱮᱵᱚᱱ ᱪᱟᱞᱟᱜᱼᱟ? ᱟᱫᱚ ᱱᱚᱛᱮᱱ ᱠᱚ ᱦᱚᱲ ᱫᱚ ᱜᱤᱛᱤᱞ ᱵᱟᱭ ᱧᱟᱢᱟ, ᱟᱨ ᱰᱮᱞᱤ ᱱᱚᱰᱮ ᱠᱷᱚᱱ ᱜᱤᱛᱤᱞ ᱵᱟᱦᱨᱮ ᱪᱟᱞᱟᱜ ᱠᱟᱱᱟ᱾ ᱜᱤᱛᱤᱞ ᱵᱟᱢ ᱧᱟᱢᱟ, ᱰᱮᱞᱤ ᱵᱤᱦᱟᱨ ᱛᱮ ᱜᱤᱛᱤᱞ ᱪᱟᱞᱟᱜ ᱠᱟᱱᱟ, ᱦᱟᱡᱟᱨ ᱦᱟᱡᱟᱨ ᱴᱨᱟᱠ ᱛᱮ ᱪᱟᱞᱟᱜ ᱠᱟᱱᱟ᱾ ᱟᱫᱚ ᱱᱚᱣᱟ ᱦᱚᱸ ᱟᱫᱚ ᱚᱠᱚᱭ ᱪᱤᱠᱟᱹᱭᱟ? ᱟᱫᱚ ᱱᱚᱜᱼᱚᱭ ᱱᱚᱣᱟ ᱠᱚᱣᱟᱜ ᱤᱧᱟᱹᱜ ᱞᱟᱹᱲᱦᱟᱹᱭ ᱫᱚ ᱠᱟᱱᱟ᱾ ᱤᱧ ᱢᱮᱛᱟᱜ ᱠᱚᱣᱟ, ᱯᱟᱨᱴᱤ ᱥᱮ ᱱᱤᱠᱟᱞᱮ ᱦᱳ, ᱢᱟᱴᱤ ᱥᱮ ᱱᱟᱦᱤ ᱱᱤᱠᱟᱞᱮ ᱦᱳ᱾ ᱯᱟᱨᱴᱤ ᱠᱷᱚᱡ ᱵᱚ ᱩᱰᱩᱠ ᱠᱟᱱ ᱫᱟᱲᱮ ᱠᱮᱭᱟ, ᱢᱮᱱᱠᱷᱟᱱ ᱦᱟᱥᱟ ᱠᱷᱚᱡ ᱫᱚ ᱵᱟᱯᱮ ᱵᱷᱮᱜᱟᱨ ᱫᱟᱲᱮᱭᱟᱹᱧᱟ᱾ ᱤᱧ ᱫᱚ ᱦᱟᱥᱟ ᱨᱮᱧ ᱡᱟᱱᱟᱢ ᱟᱠᱟᱱᱟ, ᱛᱮᱦᱮᱧ ᱦᱟᱥᱟ ᱨᱮᱭᱟᱜ ᱠᱟᱛᱷᱟᱧ ᱨᱚᱲᱟ᱾ ᱮᱥᱯᱤᱴᱟᱞ ᱴᱷᱮᱱ ᱠᱟᱛᱷᱟᱧ ᱨᱚᱲᱟ ᱡᱮ ᱥᱤᱫᱩ ᱠᱟᱹᱱᱦᱩ ᱫᱚ ᱪᱮᱫ ᱱᱚᱠᱨᱤ ᱞᱟᱹᱜᱤᱫ ᱡᱤᱣᱤ ᱠᱚ ᱟᱞᱟᱭ ᱞᱮᱫᱟ? ᱪᱟᱸᱫ ᱵᱷᱟᱭᱨᱚ ᱪᱮᱫ ᱠᱟ ᱱᱚᱠᱨᱤ ᱞᱟᱹᱜᱤᱫ, ᱯᱚᱭᱥᱟ ᱞᱟᱹᱜᱤᱫ ᱡᱤᱣᱤ ᱠᱚ ᱟᱞᱟᱭ ᱞᱮᱫᱟ? ᱱᱚᱰᱮᱱ ᱠᱚ ᱦᱚᱲ ᱚᱠᱟ ᱞᱮᱠᱟᱛᱮ ᱥᱩᱨᱚᱠᱥᱤᱛ ᱠᱚ ᱛᱟᱦᱮᱱᱟ, ᱚᱠᱟ ᱞᱮᱠᱟᱛᱮ ᱵᱟᱧᱪᱟᱣ ᱠᱚ ᱛᱟᱦᱮᱱᱟ, ᱟᱵᱚᱨᱮᱱ ᱥᱟᱶᱛᱮ ᱵᱚᱱ ᱞᱟᱹᱲᱦᱟᱹᱭ ᱞᱮᱫᱟ᱾ ᱟᱵᱚᱨᱮᱱ ᱥᱤᱫᱩ ᱠᱟᱹᱱᱦᱩ ᱪᱟᱸᱫ ᱵᱷᱟᱭᱨᱚ ᱟᱹᱭᱩᱨ ᱨᱮ 40,000 ᱦᱚᱲ ᱠᱚ ᱫᱟᱲᱮᱭᱮᱱᱟ᱾ ᱢᱮᱱᱠᱷᱟᱱ ᱪᱚᱞᱛᱮ ᱪᱚᱞᱛᱮ ᱠᱚ ᱢᱮᱱ ᱦᱚᱴᱚ ᱠᱮᱫᱟ, ᱭᱟ, ᱱᱩᱠᱩ ᱫᱚᱠᱚ ᱥᱤᱫᱷᱩ ᱥᱟᱫᱷᱟ ᱦᱚᱲ ᱠᱟᱱᱟ᱾ ᱱᱩᱠᱩ ᱡᱟᱦᱟᱸᱭ ᱫᱚ ᱡᱮᱢᱚᱱ ᱡᱟᱭᱜᱟ ᱵᱟᱠᱚ ᱮᱲᱮ ᱫᱟᱲᱮ ᱠᱚ, ᱚᱱᱟ ᱤᱭᱟᱹᱛᱮ SPT act ᱵᱟᱱᱟᱣ ᱮᱱᱟ᱾ ᱢᱮᱱᱠᱷᱟᱱ ᱚᱱᱟ ᱮᱠᱴ ᱵᱟᱱᱟᱣ ᱠᱟᱱᱟ, ᱠᱟᱹᱱᱩᱱ ᱵᱟᱱᱟᱣ ᱵᱟᱱᱟᱭᱟ, ᱚᱱᱟ ᱠᱟᱹᱱᱩᱱ ᱦᱚᱸ ᱵᱟᱝᱠᱚ ᱞᱟᱹᱜᱩ ᱫᱟᱲᱮᱭᱟᱜ ᱠᱟᱱᱟ᱾ ᱱᱚᱣᱟ ᱠᱟᱱᱟ ᱜᱮ ᱦᱟᱦᱟᱲᱟ ᱨᱮᱭᱟᱜ ᱠᱟᱛᱷᱟ ᱫᱚ᱾ ᱟᱫᱚ ᱛᱮᱦᱮᱧ ᱡᱮ ᱦᱮᱢᱚᱱᱛ ᱥᱚᱨᱮᱱ ᱡᱮᱞ ᱨᱮ ᱢᱮᱱᱟᱭᱟ, ᱪᱮᱫ ᱠᱟᱛᱷᱟ ᱠᱟᱱᱟ? ᱢᱟᱱᱮ ᱡᱷᱟᱲᱠᱷᱚᱸᱰ ᱨᱮ ᱱᱩᱱᱟᱹᱜ ᱥᱚᱱᱟ, ᱪᱟᱸᱫᱤ, ᱠᱚᱭᱞᱟ, ᱟᱢᱵᱟ, ᱛᱟᱯᱨᱟᱠ, ᱭᱩᱨᱮᱱᱤᱭᱟᱢ, ᱥᱟᱨᱟ ᱪᱤᱡᱽ ᱢᱮᱱᱟᱜᱼᱟ᱾ ᱱᱚᱰᱮ ᱟᱵᱚ ᱡᱷᱟᱲᱠᱷᱚᱸᱰ ᱠᱷᱚᱱ 85% ᱱᱚᱰᱮ ᱠᱷᱚᱱ ᱟᱵᱚ ᱠᱮᱱᱫᱨᱚ ᱥᱚᱨᱠᱟᱨ ᱯᱚᱭᱥᱟ ᱵᱚᱱ ᱮᱢᱟᱭ ᱠᱟᱱᱟ᱾ ᱢᱮᱱᱠᱷᱟᱱ ᱛᱮᱦᱮᱧ ᱫᱚ ᱵᱟᱝ ᱫᱚ ᱠᱚ ᱩᱫᱽᱭᱳᱜᱽ ᱢᱮᱱᱟᱜ᱾ ᱛᱮᱦᱮᱧ ᱟᱵᱚᱨᱮᱱ ᱦᱚᱲ ᱯᱟᱧᱡᱟᱵᱽ ᱠᱚ ᱪᱟᱞᱟᱜ ᱠᱟᱱᱟ, ᱟᱵᱚᱨᱮᱱ ᱦᱚᱲ ᱠᱮᱨᱚᱞ ᱠᱚ ᱪᱟᱞᱟᱜ ᱠᱟᱱᱟ, ᱟᱫᱚ ᱦᱚᱲ ᱫᱚ ᱟᱭᱢᱟ ᱡᱟᱭᱜᱟ ᱠᱚ ᱪᱟᱞᱟᱜ ᱠᱟᱱᱟ᱾ ᱟᱠᱷᱤᱨ ᱪᱮᱫᱟᱜ ᱠᱚ ᱪᱟᱞᱟᱜ ᱠᱟᱱᱟ? ᱱᱚᱰᱮ ᱨᱮᱱᱟᱜ ᱚᱱᱠᱟᱱ ᱠᱳᱭ ᱵᱮᱵᱚᱥᱛᱷᱟ ᱵᱟᱹᱱᱩᱜᱼᱟ᱾ ᱡᱟᱵ ᱠᱮᱱᱫᱨᱚ ᱥᱚᱨᱠᱟᱨ ᱩᱱᱟᱹᱜ ᱩᱱᱟᱹᱜ ᱴᱟᱠᱟ ᱵᱚᱱ ᱮᱢᱟᱭ ᱠᱟᱱᱟ, ᱛᱚᱵᱮ ᱠᱮᱱᱫᱨᱚ ᱠᱷᱚᱱ ᱱᱚᱣᱟ ᱠᱟᱛᱷᱟ ᱫᱚ ᱚᱠᱚᱭ ᱮᱢᱯᱤ ᱠᱟᱱᱟ ᱩᱱᱤ ᱠᱮᱱᱫᱨᱚ ᱨᱮ ᱨᱚᱲ ᱦᱩᱭᱩᱜ ᱛᱟᱭᱟ ᱡᱮ ᱱᱩᱱᱟᱹᱜ ᱴᱟᱠᱟ ᱟᱢ ᱟᱞᱮ ᱞᱮ ᱮᱢᱟ ᱠᱟᱱᱟ ᱡᱷᱟᱲᱠᱷᱚᱸᱰ ᱠᱷᱚᱱ, ᱟᱨ ᱛᱮᱦᱮᱧ ᱫᱚ ᱱᱚᱰᱮ ᱠᱮᱱᱫᱨᱚ ᱥᱮᱫ ᱠᱷᱚᱱ ᱫᱚ ᱢᱤᱫᱴᱮᱱ ᱦᱚᱥᱯᱤᱴᱟᱞ ᱦᱚᱸ ᱢᱚᱡᱟ ᱵᱟᱹᱱᱩᱜ, ᱦᱚᱥᱯᱤᱴᱟᱞ ᱜᱮ ᱵᱟᱠᱚ ᱮᱢ ᱠᱟᱱᱟ᱾ ᱛᱮᱦᱮᱧ ᱠᱮᱱᱫᱨᱚ ᱵᱤᱫᱽᱭᱟᱞᱚᱭ ᱵᱟᱝ ᱵᱮᱱᱟᱣ ᱠᱟᱱᱟ, ᱱᱚᱰᱮ ᱠᱳᱭ ᱩᱫᱽᱭᱳᱜᱽ ᱵᱟᱝ ᱵᱮᱱᱟᱣ ᱠᱟᱱᱟ᱾ ᱟᱭᱢᱟ ᱞᱮᱠᱟᱱᱟᱜ ᱥᱳᱨᱥ ᱢᱮᱱᱟᱜᱼᱟ᱾ ᱟᱵᱚ ᱴᱷᱮᱱ ᱛᱟᱹᱲᱤ, ᱟᱵᱚ ᱴᱷᱮᱡ ᱛᱩᱞᱩᱡ ᱠᱷᱤᱡᱩᱨ ᱛᱩᱞᱩᱡ ᱛᱟᱞᱮ ᱛᱩᱞᱩᱡ ᱟᱨ ᱜᱩᱲ ᱫᱚᱠᱚ ᱵᱮᱱᱟᱣ ᱮᱫᱟ ᱠᱳᱞᱠᱟᱛᱟ ᱨᱮ᱾ ᱟᱵᱚ ᱴᱷᱮᱡ ᱵᱤᱨ ᱵᱩᱨᱩ ᱨᱮ ᱵᱤᱲᱤ ᱥᱟᱠᱟᱢ, ᱢᱮᱱᱠᱷᱟᱱ ᱵᱤᱲᱤ ᱨᱮᱭᱟᱜ ᱩᱫᱽᱫᱳᱜᱽ ᱫᱚ ᱢᱮᱱᱟᱜᱼᱟ ᱠᱳᱞᱠᱟᱛᱟ ᱨᱮ᱾ ᱵᱟᱦᱨᱮ ᱵᱟ᱾ ᱱᱚᱰᱮᱱ ᱠᱚ ᱦᱚᱲ ᱠᱟᱹᱢᱤ ᱞᱟᱹᱜᱤᱫ ᱛᱮ ᱵᱟᱦᱨᱮ ᱠᱚ ᱪᱟᱞᱟᱜ ᱠᱟᱱᱟ, ᱠᱟᱹᱢᱤ ᱪᱟᱵᱟ ᱞᱮᱱᱠᱷᱟᱱ ᱠᱚ ᱦᱤᱡᱩᱜ ᱠᱟᱱᱟ ᱱᱚᱣᱟ ᱦᱟᱥᱟ ᱡᱟᱭᱜᱟ ᱨᱮ, ᱢᱮᱱᱠᱷᱟᱱ ᱦᱟᱥᱟ ᱡᱟᱭᱜᱟ ᱨᱮ ᱵᱟᱧᱪᱟᱣ ᱨᱮᱭᱟᱜ ᱚᱠᱟ ᱠᱟᱹᱱᱩᱱ ᱢᱮᱱᱟᱜᱼᱟ, ᱱᱚᱣᱟ ᱛᱤᱱ ᱠᱮᱴᱮᱡ ᱛᱮ ᱵᱟᱢ ᱞᱟᱹᱜᱩ ᱫᱟᱲᱮᱭᱟᱜ ᱠᱟᱱᱟ᱾ ᱟᱫᱚ ᱚᱱᱟ ᱠᱚ ᱤᱧ ᱜᱮ ᱵᱟᱹᱲᱤᱡ ᱦᱩᱭ ᱮᱱᱟ᱾ ᱟᱫᱚ ᱱᱤᱛᱚᱜ ᱫᱚ ᱦᱩᱫᱤᱥ ᱛᱟᱵᱚᱱ ᱯᱮ, ᱚᱠᱚᱭ ᱰᱟᱝᱨᱟ ᱵᱟᱭ ᱪᱟᱞᱟᱜ ᱠᱟᱱᱟ ᱥᱤᱭᱳᱜ ᱡᱚᱠᱷᱟᱡ, 1 ᱵᱚᱪᱷᱚᱨ ᱵᱟᱭ ᱪᱟᱞᱟᱣ ᱞᱮᱱᱟ, 2 ᱵᱚᱪᱷᱚᱨ ᱵᱟᱭ ᱪᱟᱞᱟᱣ ᱞᱮᱱᱟ, 10 ᱵᱚᱪᱷᱚᱨ ᱦᱟᱹᱵᱤᱡ ᱵᱟᱭ ᱪᱟᱞᱟᱣ ᱞᱮᱱᱟ, ᱟᱨ ᱩᱱᱤ ᱰᱟᱝᱨᱟ ᱜᱮ ᱠᱩᱥᱤᱭᱟᱭᱟ ᱥᱮ ᱵᱚᱫᱚᱞᱮᱭᱟ ᱥᱮ ᱵᱟᱝ ᱵᱚᱫᱚᱞᱮᱭᱟ? ᱚᱱᱟ ᱜᱤᱧ ᱢᱮᱱᱫᱟ᱾ ᱟᱨ ᱵᱟᱠᱷᱟᱱ ᱟᱨᱦᱚᱸ ᱠᱩᱲᱤᱭᱟᱹ ᱰᱟᱝᱨᱟ ᱜᱮᱢ ᱡᱚᱲᱟᱣ ᱠᱟᱫᱮᱭᱟ, ᱢᱟ ᱟᱫᱚ 2 ᱵᱚᱪᱷᱚᱨ ᱨᱮ ᱟᱫᱷᱟ ᱨᱮᱜᱮ ᱞᱟᱜᱟᱣ ᱠᱟᱱ᱾ ᱟᱫᱚ ᱛᱮᱦᱮᱧ ᱦᱚᱲ ᱟᱜᱼᱥᱟᱨ ᱜᱮ ᱟᱵᱚᱣᱟᱜ᱾ ᱱᱚᱛᱮ ᱵᱚ ᱨᱚᱨᱚᱲ ᱨᱮᱜᱮ ᱵᱚ ᱛᱟᱦᱮᱱᱟ, ᱟᱜᱼᱥᱟᱨ ᱟᱵᱚᱣᱟᱜ, ᱟᱜᱼᱥᱟᱨ ᱟᱵᱚᱣᱟᱜ, ᱟᱨ ᱱᱚᱛᱮ ᱫᱚ ᱵᱟᱹᱭ ᱵᱟᱹᱭ ᱛᱮ ᱡᱚᱛᱚ ᱪᱟᱵᱟᱜ ᱛᱟᱵᱚᱱᱟ᱾ ᱢᱟᱭᱟᱢ ᱨᱮᱭᱟᱜ ᱨᱮᱸᱜᱮᱡ ᱢᱮᱱᱟᱜᱼᱟ᱾ ᱥᱤᱫᱩ ᱠᱟᱹᱱᱦᱩ ᱢᱟᱭᱟᱢ ᱦᱟᱹᱴᱤᱧ ᱦᱚᱲ ᱠᱟᱱᱟ ᱵᱚ᱾ ᱢᱮᱱᱠᱷᱟᱱ ᱪᱮᱫ ᱵᱚ ᱧᱟᱢ ᱠᱮᱫᱟ? ᱟᱪᱪᱷᱟ ᱢᱟᱥᱮ, ᱛᱮᱦᱮᱧ ᱱᱚᱣᱟ ᱥᱚᱨᱠᱟᱨ ᱵᱚ ᱵᱮᱱᱟᱣ ᱠᱮᱫᱟ, ᱥᱚᱨᱠᱟᱨ ᱵᱮᱱᱟᱣ ᱠᱟᱛᱮ ᱨᱮᱦᱚᱸ ᱡᱩᱫᱤ ᱵᱟᱵᱚᱱ ᱧᱟᱢ ᱠᱷᱟᱱ, ᱛᱚᱵᱮ ᱪᱮᱠᱟ ᱞᱟᱹᱜᱤᱫ ᱵᱚᱱ ᱵᱮᱱᱟᱣ ᱠᱮᱫᱟ ᱯᱟᱨᱴᱤ? ᱜᱩᱨᱩᱡᱤ ᱴᱷᱤᱠ ᱵᱟᱹᱱᱩᱭᱟ ᱱᱤᱛᱚᱜ᱾ ᱥᱤᱵᱩ ᱥᱚᱨᱮᱱ ᱟᱵᱚᱨᱮᱱ ᱜᱩᱨᱩᱡᱤ ᱪᱚᱞᱛᱮ ᱨᱟᱡᱽ ᱵᱚᱱ ᱧᱟᱢ ᱠᱮᱫᱟ, ᱢᱮᱱᱠᱷᱟᱱ ᱱᱮᱛᱟᱨ ᱩᱱᱤᱭᱟᱜ ᱫᱚ ᱥᱣᱟᱥᱛᱷ ᱵᱟᱝ ᱢᱚᱡᱽ ᱛᱟᱭᱟ, ᱵᱟᱭ ᱫᱤᱥᱟᱹᱭᱟ, ᱟᱹᱰᱤ ᱢᱩᱥᱠᱤᱞ ᱦᱟᱞᱚᱛ ᱨᱮ ᱢᱮᱱᱟᱭᱟ᱾ ᱟᱨ ᱚᱱᱟ ᱨᱮᱭᱟᱜ ᱩᱞᱴᱟ ᱜᱟᱞᱟᱛ ᱯᱷᱟᱭᱫᱟ ᱱᱩᱠᱩ ᱠᱚ ᱦᱟᱛᱟᱣᱮᱫ ᱠᱟᱱᱟ᱾ ᱟᱫᱚ ᱛᱮᱦᱮᱧ ᱱᱚᱜᱼᱚ ᱱᱚᱣᱟ ᱠᱚ ᱠᱟᱛᱷᱟ ᱠᱟᱱᱟ, ᱵᱷᱳᱴ ᱫᱚ ᱦᱩᱭᱩᱜ ᱨᱮᱜᱮ ᱛᱟᱦᱮᱱᱟ᱾ ᱟᱫᱚ ᱦᱚᱲ ᱵᱟᱪᱷᱱᱟᱣ ᱠᱚ ᱦᱩᱭᱩᱜᱼᱟ᱾ ᱡᱩᱫᱤ ᱤᱧᱟᱹᱜ ᱠᱟᱛᱷᱟ ᱥᱮ ᱤᱧ ᱢᱟ ᱧᱮᱞ ᱨᱮᱫᱚ ᱢᱚᱡᱽ ᱫᱚ ᱵᱟᱹᱧ ᱢᱚᱡᱟ, ᱩᱱᱟᱹᱜ ᱫᱚ ᱪᱮᱫ ᱵᱚᱞᱮ ᱤᱧ ᱦᱚᱸᱧ ᱦᱮᱸᱫᱮ ᱜᱮᱭᱟ, ᱴᱷᱤᱠ ᱜᱮᱭᱟ, ᱢᱮᱱᱠᱷᱟᱱ ᱨᱚᱲ ᱫᱚ ᱴᱷᱤᱠ ᱠᱟᱛᱷᱟᱧ ᱨᱚᱲ ᱮᱫᱟ᱾ ᱯᱟᱹᱛᱭᱟᱹᱣᱟᱜ ᱠᱟᱱ ᱠᱷᱟᱡ ᱫᱚ ᱜᱚᱲᱚᱜ ᱯᱮ᱾ ᱡᱚᱵᱚᱨᱡᱚᱥᱛᱤ ᱫᱚ ᱡᱟᱦᱟᱸᱭ ᱦᱚᱲ ᱵᱟᱝ ᱠᱚ ᱛᱤ ᱥᱟᱵ ᱠᱟᱛᱮ ᱠᱚ ᱚᱱᱟ ᱵᱟᱴᱟ ᱨᱮ ᱵᱟᱠᱚ ᱥᱟᱵ ᱦᱚᱪᱚ ᱯᱮᱭᱟ᱾ ᱟᱵᱚᱣᱟᱜ ᱪᱷᱟᱯᱟ ᱠᱟᱹᱣᱰᱤ ᱧᱮᱞ ᱫᱟᱲᱮᱭᱟᱜ ᱜᱮᱭᱟ, ᱪᱤᱞᱤ ᱯᱟᱨᱴᱤ ᱦᱚᱸ ᱵᱟᱹᱧ ᱪᱟᱞᱟᱣ ᱠᱟᱱᱟ᱾ ᱟᱨ ᱪᱮᱫᱟᱜ ᱤᱧ ᱪᱟᱞᱟᱜᱼᱟ ᱮᱴᱟᱜ ᱯᱟᱨᱴᱤ ᱛᱮ? ᱤᱧ 1990 ᱨᱮ ᱯᱟᱹᱦᱤᱞ ᱫᱷᱟᱣ ᱤᱧ ᱧᱩᱛᱩᱢ ᱞᱮᱱᱟ ᱵᱳᱨᱤᱭᱳ ᱨᱮ, 95 ᱨᱮ ᱱᱩᱭ ᱥᱟᱭᱢᱚᱱ ᱢᱟᱨᱟᱱᱰᱤ, ᱥᱩᱨᱟᱡᱽ ᱢᱚᱱᱰᱚᱞ, ᱦᱮᱢᱞᱟᱞ ᱢᱩᱨᱢᱩ, ᱱᱩᱠᱩ ᱪᱟᱞᱟᱣ ᱠᱟᱛᱮ ᱯᱚᱧᱪᱟᱭᱮᱛ ᱨᱮ ᱜᱩᱨᱩ ᱡᱩᱛᱤ ᱠᱚ ᱢᱮᱛᱟᱣ ᱫᱮᱭᱟ ᱟᱨ ᱵᱚᱞᱮ ᱴᱤᱠᱤᱴ ᱠᱚ ᱠᱟᱴᱟᱣ ᱠᱮᱫᱮᱭᱟ᱾ ᱱᱤᱨᱫᱚᱞᱤᱭᱚ ᱱᱟᱦᱮᱞ ᱜᱚᱜ ᱠᱟᱛᱮ ᱡᱤᱛᱟᱹᱣ ᱮᱱᱟ᱾ ᱮᱱᱦᱚᱸ ᱯᱟᱨᱴᱤ ᱵᱟᱹᱧ ᱵᱟᱹᱜᱤᱭᱮᱫᱟ᱾ ᱡᱟ ᱡᱷᱟᱲᱠᱷᱚᱸᱰ ᱢᱩᱠᱛᱤ ᱢᱳᱨᱪᱟ ᱨᱮᱱ ᱦᱚᱲ ᱠᱟᱹᱱᱟᱹᱧ, ᱢᱮᱱᱠᱷᱟᱱ ᱱᱤᱛᱚᱜ ᱯᱟᱨᱴᱤ ᱠᱷᱚᱱ ᱠᱚ ᱩᱰᱩᱠ ᱠᱤᱫᱤᱧᱟ 6 ᱥᱟᱞ ᱞᱟᱹᱜᱤᱫ᱾ ᱢᱮᱛᱟᱜ ᱠᱚᱣᱟᱧ, ᱴᱷᱤᱠ ᱜᱮᱭᱟ, ᱩᱰᱩᱠ ᱠᱤᱫᱤᱧ ᱯᱮ, ᱩᱰᱩᱠ ᱠᱤᱫᱤᱧ ᱯᱮ, ᱛᱟᱭᱚᱢ ᱛᱮ ᱧᱮᱞᱟ ᱱᱟᱦᱟᱜ ᱪᱮᱫ ᱦᱩᱭᱩᱜᱼᱟ ᱵᱟᱝ ᱦᱩᱭᱩᱜᱼᱟ᱾ ᱟᱫᱚ ᱢᱟ ᱱᱤᱛᱚᱜ ᱟᱯᱮ 1 ᱛᱟᱹᱨᱤᱠᱷ ᱠᱟᱱᱟ, ᱟᱨ ᱱᱤᱛᱚᱜ ᱫᱚᱠᱚ ᱯᱨᱚᱪᱟᱨ ᱫᱟ ᱱᱩᱠᱩ, ᱤᱧᱟᱹᱜ ᱠᱚ ᱯᱨᱚᱪᱟᱨ ᱫᱟ ᱡᱮ ᱵᱟᱝ ᱞᱩᱵᱤᱱ ᱦᱮᱢᱵᱨᱚᱢ ᱫᱚ ᱟᱨᱦᱚᱸ ᱛᱤᱸᱜᱩᱭᱮᱱᱟ ᱟᱜᱼᱥᱟᱨ ᱪᱷᱟᱯᱟ ᱜᱮ, ᱩᱱᱤ ᱜᱮ ᱠᱟᱱ ᱜᱮᱭᱟ ᱟᱜᱼᱥᱟᱨ ᱪᱷᱟᱯᱟ ᱫᱚ᱾ ᱚᱱᱟ ᱫᱚ ᱦᱚᱲ ᱟᱸᱫᱷᱟ ᱯᱮ ᱞᱟᱹᱜᱤᱫ᱾ ᱟᱨ ᱜᱷᱟᱱᱮ ᱫᱚᱠᱚ ᱢᱮᱱᱫᱟ ᱱᱩᱭ ᱫᱚ ᱵᱷᱳᱴ ᱠᱟᱴᱨᱣᱟ ᱠᱟᱱᱟ, ᱱᱩᱭ ᱫᱚ ᱵᱤᱡᱮᱯᱤ ᱨᱮ ᱢᱤᱞᱟᱹᱜᱼᱟ᱾ ᱤᱧ ᱫᱚ 95 ᱨᱮ ᱱᱤᱨᱫᱚᱞᱤᱭᱚ ᱛᱤᱸᱜᱩᱭᱮᱱᱟ ᱱᱟᱦᱮᱞ ᱪᱷᱟᱯᱟ ᱨᱮ, ᱡᱤᱛᱟᱹᱣ ᱞᱮᱱ ᱪᱤᱞᱤ ᱯᱟᱨᱴᱤ ᱦᱚᱸ ᱵᱟᱹᱧ ᱢᱤᱞᱟᱹᱣ ᱞᱮᱫᱟ᱾ ᱟᱨ ᱛᱮᱦᱮᱧ ᱯᱟᱨᱴᱤ ᱛᱮᱧ ᱪᱟᱞᱟᱜᱼᱟ᱾ ᱟᱨ ᱵᱤᱫᱷᱟᱱ ᱥᱚᱵᱷᱟ ᱨᱮ ᱚᱠᱟᱨᱮ ᱱᱚᱰᱮᱱ ᱠᱚ ᱦᱚᱲ ᱵᱟᱠᱷᱨᱟᱧ ᱨᱚᱲᱮᱫ ᱠᱟᱱᱟ, ᱤᱧ ᱵᱤᱡᱮᱯᱤᱧ ᱪᱟᱞᱟᱣ ᱞᱮᱱᱠᱷᱟᱱ ᱯᱟᱥᱮᱡ ᱟᱯᱮ ᱛᱮᱦᱮᱧ ᱞᱚᱴᱟ ᱫᱟᱜ ᱦᱚᱸ ᱵᱟᱯᱮ ᱮᱢ ᱠᱤᱧᱟ᱾ ᱟᱫᱚ ᱟᱵᱚᱣᱟᱜ ᱢᱤᱫᱴᱮᱡ ᱯᱟᱦᱪᱟᱱ ᱠᱟᱱᱟ᱾ ᱛᱮᱦᱮᱧ ᱱᱚᱣᱟ ᱡᱤᱱᱤᱥ 1 ᱛᱟᱹᱨᱤᱠᱷ ᱯᱷᱟᱭᱥᱞᱟ ᱨᱮᱭᱟᱜ ᱡᱤᱱᱤᱥ ᱠᱟᱱᱟ᱾ चाहे जो भी हो, आपका भविष्य का सवाल है, आपको सोचना है। तीन कैंडिडेट है, ᱟᱨᱦᱚᱸ ᱱᱤᱨᱫᱚᱞᱤᱭᱚ ᱢᱮᱱᱟᱜ ᱠᱚᱜᱮᱭᱟ, ᱢᱮᱱᱠᱷᱟᱱ ᱩᱱᱟᱹᱜ ᱫᱚ ᱩᱱᱠᱩᱣᱟᱜ ᱫᱚ ᱤᱭᱟᱹ ᱫᱚ ᱵᱟᱹᱱᱩᱜᱼᱟ᱾ ᱢᱤᱫᱴᱮᱡ ᱵᱤᱡᱚᱭ ᱦᱟᱸᱥᱫᱟ, ᱢᱤᱫᱴᱮᱡ ᱛᱟᱞᱟ ᱢᱟᱨᱟᱱᱰᱤ, ᱢᱤᱫᱴᱮᱡ ᱞᱚᱵᱤᱱ ᱦᱮᱢᱵᱨᱚᱢ ᱱᱤᱨᱫᱚᱞᱤᱭᱚ᱾ ᱟᱫᱚ ᱡᱩᱫᱤ ᱦᱩᱫᱤᱥ ᱜᱩᱱᱟᱹᱱ ᱠᱟᱛᱮ ᱡᱩᱫᱤ ᱥᱟᱹᱦᱤ ᱠᱟᱛᱷᱟ ᱵᱤᱫᱷᱟᱱ ᱥᱚᱵᱷᱟ ᱨᱮ ᱨᱚᱲᱮᱫ ᱠᱟᱱ ᱠᱷᱟᱡ, ᱚᱱᱟ ᱞᱟᱹᱜᱤᱫ ᱵᱟᱹᱲᱤᱡ ᱠᱟᱱ ᱠᱷᱟᱡ, ᱢᱮᱱᱠᱷᱟᱱ ᱦᱚᱲ ᱞᱟᱹᱜᱤᱫ ᱫᱚ ᱵᱟᱹᱧ ᱵᱟᱹᱲᱤᱡ ᱠᱟᱱᱟ᱾ ᱦᱚᱲᱟᱜ ᱱᱚᱡᱚᱨ ᱨᱮᱫᱚ ᱱᱤᱛ ᱦᱚᱸ ᱢᱚᱡᱽ ᱜᱮ ᱢᱤᱱᱟᱹᱧᱟ᱾ ᱪᱮᱫᱟᱜ ᱠᱚ ᱢᱤᱛᱟᱹᱧ ᱠᱟᱱᱟ ᱡᱮ ᱩᱱᱟᱹᱜ ᱩᱱᱟᱹᱜ ᱵᱤᱫᱷᱟᱭᱚᱠ ᱨᱮ ᱟᱢᱜᱮ ᱢᱤᱫᱴᱮᱱ ᱵᱤᱫᱷᱟᱱ ᱥᱚᱵᱷᱟ ᱨᱮ ᱨᱚᱲ ᱮᱫᱟ, ᱱᱚᱰᱮᱱᱟᱜ ᱡᱚᱞ ᱡᱚᱝᱜᱚᱞ ᱡᱚᱢᱤᱱ ᱠᱮᱥᱮ ᱵᱟᱪᱮᱜᱟ, ᱱᱚᱰᱮᱱ ᱠᱚ ᱜᱤᱫᱟᱹᱨ ᱯᱤᱫᱟᱹᱨ ᱥᱟᱱᱛᱟᱲᱤ ᱛᱮ ᱞᱳᱠᱟᱞ ᱞᱮᱝᱜᱩᱭᱮᱡᱽ ᱛᱮ ᱪᱤᱠᱟᱹ ᱛᱮᱠᱚ ᱯᱟᱲᱦᱟᱜᱼᱟ? ᱱᱚᱰᱮ ᱮᱥᱯᱤᱴᱤ ᱮᱠᱴ ᱪᱤᱠᱟᱹᱛᱮ ᱱᱚᱰᱮ ᱠᱮᱴᱮᱡ ᱛᱮ ᱞᱟᱹᱜᱩᱜᱼᱟ? ᱟᱨ ᱱᱚᱣᱟ ᱵᱟᱹᱧ ᱨᱚᱲ ᱠᱷᱟᱡ, ᱟᱨ ᱟᱯᱱᱟᱨᱟᱜ ᱥᱚᱨᱠᱟᱨ ᱨᱮ ᱵᱟᱹᱧ ᱨᱚᱲ ᱠᱷᱟᱡ, ᱚᱠᱚᱭ ᱴᱷᱮᱡ ᱥᱚᱨᱠᱟᱨ ᱨᱮᱧ ᱨᱚᱲᱟ? ᱟᱫᱚ ᱛᱮᱦᱮᱧ ᱢᱚᱱᱮ ᱞᱮᱫ ᱤᱧ ᱵᱟᱹᱲᱤᱡ ᱠᱟᱱᱟ, ᱢᱮᱱᱠᱷᱟᱱ ᱦᱚᱲᱟᱜ ᱱᱚᱡᱚᱨ ᱨᱮᱫᱚ ᱴᱷᱤᱠ ᱜᱮᱭᱟ ᱠᱤᱱᱛᱩ᱾ ᱟᱫᱚ ᱛᱮᱦᱮᱧ ᱫᱚ ᱵᱷᱚᱜᱽᱱᱟᱰᱤ ᱟᱛᱳ ᱯᱮ ᱵᱟᱰᱟᱭ ᱠᱟᱜ ᱜᱮᱭᱟ, ᱥᱤᱫᱩ ᱠᱟᱹᱱᱦᱩ ᱨᱮᱱ ᱵᱚᱝᱥᱚᱡᱽ ᱢᱚᱱᱰᱚᱞ ᱢᱩᱨᱢᱩᱣᱟᱜ ᱵᱟᱯᱞᱟ ᱠᱟᱱᱟ᱾ ᱟᱫᱚ ᱵᱟᱹᱦᱩ ᱠᱩᱲᱤ ᱫᱚ ᱦᱚᱞᱟ ᱵᱟᱯᱞᱟ ᱠᱟᱛᱮ ᱠᱚ ᱟᱹᱜᱩ ᱟᱠᱟᱫᱮᱭᱟ᱾ ᱛᱮᱦᱮᱧ ᱫᱚ ᱜᱤᱰᱤ ᱪᱩᱣᱟᱹᱲᱟ ᱦᱩᱭᱩᱜ ᱠᱟᱱᱟ᱾ ᱚᱸᱰᱮ ᱦᱚᱸᱠᱚ ᱢᱮᱛᱟᱫᱤᱧᱟ, ᱟᱹᱰᱤ ᱰᱷᱮᱨ ᱯᱮᱲᱟ ᱢᱮᱱᱟᱜ ᱠᱚᱣᱟ, ᱟᱨ ᱟᱡ ᱠᱚ ᱱᱮᱣᱛᱟ ᱟᱠᱟᱫᱮᱭᱟ ᱠᱷᱟᱡ ᱦᱚᱦᱚᱣᱟᱭ ᱢᱮ, ᱢᱤᱫ ᱜᱷᱟᱹᱲᱤᱡ ᱦᱚᱸ ᱦᱤᱡᱩᱜᱼᱟ᱾ ᱟᱫᱚ ᱚᱸᱰᱮ ᱦᱚᱸ ᱥᱮᱴᱮᱨᱚᱜ ᱦᱩᱭᱩᱜ ᱛᱤᱧᱟ᱾ ᱟᱨ ᱟᱭᱢᱟ ᱱᱮᱛᱟ ᱠᱚ ᱦᱤᱡᱩᱜᱼᱟ᱾ ᱱᱮᱛᱟ ᱠᱷᱚᱡ ᱟᱨᱦᱚᱸ ᱚᱵᱷᱤᱱᱮᱛᱟ ᱟᱨ ᱥᱴᱟᱨ ᱯᱨᱚᱪᱟᱨᱚᱠ, ᱩᱱᱠᱩ ᱫᱚᱠᱚ ᱢᱮᱛᱟ ᱠᱚᱣᱟ ᱢᱤᱫ ᱜᱷᱟᱹᱲᱤ ᱞᱟᱹᱜᱤᱫ᱾ ᱟᱨ ᱤᱧ ᱫᱚ ᱤᱧ ᱢᱚᱛᱚ ᱠᱟᱱ ᱜᱤᱭᱟᱹᱧ, ᱱᱮᱛᱟ ᱦᱚᱸ ᱟᱨ ᱚᱠᱚᱭ ᱛᱤᱸᱜᱩ ᱟᱠᱟᱱ ᱱᱚᱣᱟ ᱯᱟᱨᱴᱤ ᱨᱮ ᱱᱤᱨᱫᱚᱞᱤᱭᱚ ᱟᱵᱷᱭᱟᱨᱛᱷᱤ ᱦᱚᱸ ᱠᱟᱹᱱᱟᱹᱧ, ᱱᱮᱛᱟ ᱦᱚᱸ ᱠᱟᱹᱱᱟᱹᱧ, ᱥᱴᱟᱨ ᱯᱨᱚᱪᱟᱨᱚᱠ ᱦᱚᱸ ᱠᱟᱱᱟ᱾ ᱩᱱᱠᱩ ᱴᱷᱮᱱ ᱩᱰᱟᱹᱜ ᱜᱟᱹᱰᱤ ᱢᱮᱱᱟᱜᱼᱟ, ᱤᱧ ᱴᱷᱮᱱ ᱫᱚ ᱩᱰᱟᱹᱜ ᱜᱟᱹᱰᱤ ᱫᱚ ᱵᱟᱹᱱᱩᱜᱼᱟ ᱱᱤᱛ ᱦᱟᱹᱵᱤᱡ᱾ ᱛᱤᱱᱟᱹᱜ ᱮᱢᱮᱞᱮ ᱢᱮᱱᱟᱜ ᱠᱚᱣᱟ ᱡᱚᱛᱚ ᱯᱮ ᱵᱟᱲᱟᱭᱟ᱾ ᱡᱚᱛᱚ ᱮᱢᱮᱞᱮ ᱟᱜ ᱠᱷᱟᱫᱟᱱ ᱪᱟᱞᱟᱜ ᱠᱟᱱᱟ, ᱡᱚᱛᱚ ᱮᱢᱮᱞᱮ ᱟᱜ ᱯᱮᱴᱨᱳᱞ ᱯᱟᱢᱯ ᱪᱟᱞᱟᱜ ᱠᱟᱱᱟ᱾ ᱢᱮᱱᱠᱷᱟᱱ ᱱᱤᱛ ᱦᱟᱹᱵᱤᱡ 30 ᱵᱚᱪᱷᱚᱨ ᱦᱟᱹᱵᱤᱡ ᱛᱮ ᱤᱧᱟᱹᱜ ᱫᱚ ᱵᱟᱝ ᱫᱚ ᱯᱮᱴᱨᱳᱞ ᱯᱟᱢᱯ ᱢᱮᱱᱟᱜ ᱛᱤᱧ, ᱵᱟᱝ ᱫᱚ ᱠᱷᱟᱫᱟᱱ ᱢᱮᱱᱟᱜ ᱛᱤᱧ᱾ ᱟᱫᱚ ᱦᱚᱲ ᱠᱚ ᱢᱮᱱᱟ, ᱱᱚᱜᱼᱚᱭ ᱱᱚᱣᱟ ᱞᱟᱹᱜᱤᱫ ᱞᱮ ᱵᱟᱱᱟᱣᱮᱫ ᱠᱚᱣᱟ, ᱯᱚᱭᱥᱟ ᱠᱚ ᱩᱴᱷᱟᱹᱣ ᱮᱫᱟ᱾ ᱟᱨ ᱛᱮᱦᱮᱧ ᱡᱟᱦᱟᱸᱭ ᱠᱚ ᱢᱮᱛᱟ ᱯᱮ ᱠᱷᱟᱱ ᱡᱮ ᱞᱚᱵᱤᱱ ᱦᱮᱢᱵᱨᱚᱢ ᱪᱮᱫ ᱮ ᱪᱤᱠᱟᱹᱣ ᱠᱟᱫᱟ, ᱡᱟᱦᱟᱸ ᱦᱤᱞᱳᱜ ᱯᱮᱲᱟ ᱠᱩᱴᱩᱢ ᱛᱮᱯᱮ ᱪᱟᱞᱟᱜ ᱠᱷᱟᱱ ᱟᱫᱚ ᱧᱮᱞ ᱯᱮ ᱱᱟᱦᱟᱜ, ᱵᱟᱵᱟᱨ ᱜᱚᱴᱮᱡ ᱠᱚᱞᱮᱡᱽ ᱤᱧ ᱪᱟᱞᱟᱣ ᱮᱫᱟ᱾ ᱤᱧ ᱢᱚᱛᱚ ᱛᱮᱧ ᱪᱟᱞᱟᱣ ᱮᱫᱟ᱾ ᱵᱳᱨᱤᱭᱳ ᱨᱮ ᱥᱤᱵᱩ ᱥᱚᱨᱮᱱᱟᱜ ᱧᱩᱛᱩᱢ ᱛᱮᱧ ᱪᱟᱞᱟᱣ ᱮᱫᱟ᱾ ᱥᱤᱵᱩ ᱥᱚᱨᱮᱱ ᱰᱤᱜᱽᱨᱤ ᱢᱚᱦᱟᱵᱤᱫᱽᱫᱟᱞᱚᱭ ᱟᱨ ᱥᱤᱵᱩ ᱥᱚᱨᱮᱱ ᱤᱱᱴᱟᱨ ᱢᱚᱦᱟᱵᱤᱫᱽᱫᱟᱞᱚᱭ ᱤᱧ ᱪᱟᱞᱟᱣᱮᱫ ᱠᱟᱱᱟ᱾ ᱟᱨ ᱛᱮᱦᱮᱧ ᱚᱱᱟ ᱮᱞᱟᱠᱟ ᱨᱮᱱ ᱜᱤᱫᱽᱨᱟᱹ ᱠᱚ, ᱨᱮᱸᱜᱮᱡ ᱱᱟᱪᱟᱨ ᱜᱤᱫᱽᱨᱟᱹ ᱠᱚ ᱫᱟᱜ ᱢᱟᱹᱰᱤ ᱡᱚᱢ ᱠᱟᱛᱮ ᱠᱚ ᱯᱟᱲᱦᱟᱜ ᱠᱟᱱᱟ᱾ ᱤᱱᱟᱹ ᱵᱟᱫ ᱟᱨᱦᱚᱸ ITI college ᱤᱧ ᱵᱮᱱᱟᱣ ᱠᱟᱫᱟ᱾ ᱚᱠᱚᱭ ᱜᱤᱫᱽᱨᱟᱹ ᱢᱮᱴᱨᱤᱠ ᱠᱷᱚᱱ ᱡᱟᱹᱥᱛᱤ ᱵᱟᱭ ᱯᱟᱲᱦᱟᱣ ᱫᱟᱲᱮᱭᱟᱜᱼᱟ, ᱚᱸᱰᱮ ᱪᱟᱞᱟᱣ ᱠᱟᱛᱮ ᱮᱰᱢᱤᱥᱚᱱᱚᱜᱼᱟ, ᱯᱷᱤᱴᱟᱨ ᱵᱮᱱᱟᱜᱼᱟ, ᱤᱞᱮᱠᱴᱨᱤᱥᱤᱭᱟᱱ ᱵᱮᱱᱟᱜᱼᱟ᱾ ᱟᱨ ᱵᱳᱨᱤᱭᱳ ᱨᱮ ᱛᱤᱱᱟᱹᱜ, ᱵᱳᱨᱤᱭᱳ ᱨᱮ ᱞᱟᱦᱟ ᱞᱟᱦᱟ 90 ᱨᱮ ᱧᱮᱞᱮᱫ ᱠᱚ ᱛᱟᱦᱮᱸᱫ ᱜᱚᱜᱚ ᱦᱚᱲ ᱠᱚ ᱵᱮᱲᱦᱟᱭ ᱛᱮ ᱜᱟᱰᱟ᱾ ᱠᱩᱞᱤᱭᱮᱫ ᱠᱚ ᱛᱟᱦᱮᱸᱫ, "ᱦᱮᱸᱫᱟ ᱜᱚᱜᱚ, ᱪᱮᱫᱟᱜ ᱯᱮ ᱱᱚᱣᱟ ᱪᱷᱟᱹᱯᱨᱤ ᱞᱟᱛᱟᱨ ᱨᱮ ᱢᱮᱱᱟᱜ ᱯᱮᱭᱟ? ᱥᱟᱣᱫᱟ ᱯᱮ ᱠᱚ ᱱᱚᱰᱮ ᱜᱮ᱾" ᱪᱤᱠᱟᱹᱭᱟ ᱮᱢᱮᱞᱮ ᱥᱟᱦᱮᱵᱽ? ᱜᱟᱰᱟ ᱨᱮ ᱫᱟᱜ ᱢᱮᱱᱟᱜᱼᱟ, ᱵᱟᱞᱮ ᱪᱟᱞᱟᱣ ᱫᱟᱲᱮᱭᱟᱜᱼᱟ, ᱜᱟᱯᱟ ᱟᱹᱛᱩ ᱞᱮ ᱥᱮᱴᱮᱨᱚᱜᱼᱟ᱾ ᱛᱮᱦᱮᱧ ᱢᱤᱫᱴᱮᱡ ᱜᱟᱰᱟ ᱦᱚᱸ ᱚᱱᱠᱟ ᱵᱟᱹᱱᱩᱜᱼᱟ, ᱚᱠᱟᱨᱮ ᱯᱩᱞ ᱵᱚᱱ ᱵᱮᱱᱟᱣ ᱠᱟᱜ ᱢᱮᱱᱛᱮ᱾ ᱟᱨ ᱠᱟᱹᱴᱤᱡ ᱠᱟᱹᱴᱤᱡ ᱥᱠᱩᱞ ᱦᱚᱸᱧ ᱪᱟᱞᱟᱣ ᱮᱫᱟ, ᱯᱨᱟᱭᱵᱷᱮᱴ ᱥᱠᱩᱞ ᱦᱚᱸ᱾ ᱟᱫᱚ ᱤᱪᱪᱷᱟ ᱥᱚᱠᱛᱤ ᱦᱳᱱᱟ ᱪᱟᱦᱤᱭᱮ ᱵᱚᱞᱮ, ᱢᱚᱱᱮᱭᱟᱢ ᱚᱱᱟ ᱯᱟᱵᱽᱞᱤᱠ ᱞᱟᱹᱜᱤᱫ, ᱚᱱᱟ ᱠᱟᱹᱢᱤ ᱠᱟᱛᱮ ᱩᱫᱩᱜ ᱢᱮ, ᱦᱚᱲ ᱯᱟᱹᱛᱭᱟᱹᱜᱼᱟ᱾ ᱟᱫᱚ ᱢᱟ ᱯᱷᱮᱥᱞᱟᱭ ᱯᱮ ᱟᱯᱮ᱾ ᱛᱮᱦᱮᱧ ᱦᱩᱫᱤᱥ ᱥᱚᱢᱚᱭ ᱨᱮᱭᱟᱜ ᱥᱚᱢᱚᱭ ᱢᱮᱱᱟᱜᱼᱟ, ᱚᱠᱛᱮ ᱢᱮᱱᱟᱜᱼᱟ, ᱵᱟᱹᱧ ᱢᱮᱛᱟ ᱯᱮ ᱠᱟᱱᱟ ᱤᱧ ᱜᱮ ᱤᱢᱟᱹᱧ ᱯᱮ ᱫᱟᱲᱮ, ᱢᱮᱱᱠᱷᱟᱱ ᱟᱯᱮᱭᱟᱜ ᱦᱩᱫᱤᱥ ᱨᱮ, ᱟᱯᱮᱭᱟᱜ ᱵᱟᱰᱟᱭ ᱨᱮ ᱡᱩᱫᱤ ᱤᱧ ᱴᱷᱤᱠ ᱠᱷᱟᱱ, ᱫᱟᱭᱟ ᱠᱟᱛᱮ ᱜᱚᱲᱚ ᱵᱚᱱ ᱯᱮ, ᱡᱮᱢᱚᱱ ᱱᱚᱣᱟ ᱞᱳᱠᱥᱚᱵᱷᱟ ᱵᱚᱱ ᱵᱟᱧᱪᱟᱣ ᱫᱟᱲᱮᱭᱟᱜᱼᱟ᱾ 14ᱴᱤ ᱞᱳᱠᱥᱚᱵᱷᱟ ᱢᱮᱱᱟᱜᱼᱟ, ᱟᱨ 14ᱴᱤ ᱞᱳᱠᱥᱚᱵᱷᱟ ᱨᱮ ᱢᱤᱫᱴᱮᱡ ᱜᱮ ᱟᱵᱚᱣᱟᱜ ᱢᱮᱱᱟᱜᱼᱟ, ᱨᱟᱡᱽᱢᱚᱦᱚᱞ ᱵᱤᱫᱷᱟᱱ ᱥᱚᱵᱷᱟ᱾ ᱟᱫᱚ ᱱᱚᱣᱟ ᱦᱟᱱᱛᱮ ᱦᱚᱸ ᱵᱟᱯᱞᱟ ᱚᱲᱟᱜ ᱦᱟᱹᱵᱤᱡ ᱠᱟᱹᱴᱤᱡ ᱪᱟᱞᱟᱜ ᱦᱩᱭᱩᱜ ᱛᱤᱧᱟ᱾ ᱟᱨ ᱯᱮ ᱡᱟᱨᱣᱟᱭᱮᱱᱟ, ᱟᱹᱰᱤ ᱢᱚᱱᱮ ᱛᱮ ᱨᱤᱠᱤᱲ ᱠᱟᱛᱮ ᱟᱯᱮ ᱠᱟᱛᱷᱟ ᱯᱮ ᱟᱸᱡᱚᱢ ᱠᱮᱫᱟ᱾ ᱟᱫᱚ ᱱᱚᱣᱟ ᱠᱚ ᱞᱟᱹᱜᱤᱫ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱡᱚᱭ ᱦᱤᱱᱫ᱾